456.6 ᱢᱤᱴᱟᱨ ᱨᱮ ᱮᱦᱚᱵ ᱮᱱᱟ ᱛᱮᱦᱮᱧᱟᱜ ᱥᱟᱱᱛᱟᱲᱤ ᱟᱠᱷᱲᱟ᱾ ᱟᱠᱟᱥᱵᱟᱱᱤ ᱠᱳᱞᱠᱟᱛᱟ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ 456.6 ᱢᱤᱴᱟᱨ ᱨᱮ ᱩᱪᱷᱟᱹᱱᱚᱜ ᱠᱟᱱ ᱥᱟᱱᱛᱟᱲᱤ ᱟᱠᱷᱲᱟ ᱯᱮ ᱟᱸᱡᱚᱢ ᱮᱫᱟ᱾ ᱱᱤᱛᱚᱜ ᱟᱸᱡᱚᱢ ᱛᱟᱵᱚᱱ ᱯᱮ ᱯᱩᱞᱤᱱ ᱪᱚᱸᱫᱽᱨᱚ ᱢᱟᱱᱰᱤ ᱟᱨ ᱥᱟᱶᱛᱮᱱ ᱠᱚᱣᱟᱜ ᱠᱟᱨᱟᱢ ᱥᱮᱨᱮᱧ᱾ ᱥᱮᱨᱮᱧ ᱨᱮᱫᱚ ᱯᱩᱞᱤᱱ ᱪᱚᱸᱫᱽᱨᱚ ᱢᱟᱱᱰᱤ ᱟᱨ ᱥᱩᱢᱤᱛᱨᱟ ᱢᱟᱱᱰᱤ᱾ ᱛᱟᱦᱟᱨᱤ ᱛᱟᱱᱟᱱᱟ ᱛᱟᱱᱟ ᱛᱟᱦᱟᱨᱤ ᱛᱟᱱᱟᱱᱟ ᱡᱮ᱾ ᱛᱟᱦᱟᱨᱤ ᱛᱟᱱᱟᱱᱟ ᱛᱟᱱᱟ ᱛᱟᱦᱟᱨᱤ ᱛᱟᱱᱟᱱᱟ ᱡᱮ᱾ ᱛᱟᱦᱟᱨᱤ ᱛᱟᱨᱤ ᱱᱟᱱᱟ ᱨᱮ᱾ ᱛᱟᱦᱟᱨᱤ ᱛᱟᱨᱤ ᱱᱟᱱᱟ ᱡᱮ᱾ ᱛᱟᱦᱟᱨᱤ ᱛᱟᱱᱟᱱᱟ ᱨᱮ᱾ ᱛᱟᱦᱟᱨᱤ ᱛᱟᱨᱤ ᱱᱟᱱᱟ ᱡᱮ᱾ ᱯᱟᱛᱟᱞᱯᱩᱨᱤ ᱨᱮ ᱦᱚᱨᱚ ᱨᱟᱡᱽ ᱫᱷᱟᱹᱨᱛᱤ ᱜᱮ ᱪᱚᱭ ᱫᱤᱯᱤᱞ ᱠᱮᱫ᱾ ᱯᱟᱛᱟᱞᱯᱩᱨᱤ ᱨᱮ ᱦᱚᱨᱚ ᱨᱟᱡᱽ ᱫᱷᱟᱹᱨᱛᱤ ᱜᱮ ᱪᱚᱭ ᱫᱤᱯᱤᱞ ᱠᱮᱫ᱾ ᱵᱚᱥᱢᱚ ᱛᱟᱨᱮ ᱢᱟᱹᱱᱢᱤ ᱥᱤᱨᱡᱚᱱ ᱦᱟᱦᱟᱲᱟ ᱜᱮ ᱞᱤᱴᱟᱹ ᱜᱚᱸᱥᱟᱭᱟ ᱫᱟᱭᱟ ᱫᱩᱞᱟᱹᱲ ᱛᱮ᱾ ᱛᱟᱦᱟᱨᱮ ᱛᱟᱱᱟᱱᱟ ᱨᱮ, ᱛᱟᱦᱟᱨᱮ ᱛᱟᱨᱮ ᱱᱟᱱᱟ ᱡᱮ᱾ ᱫᱩᱠ ᱦᱟᱨᱠᱮᱛ ᱛᱟᱞᱟᱛᱮ ᱢᱟᱹᱱᱢᱤ ᱫᱚᱠᱚ ᱦᱟᱨᱟ ᱞᱮᱱ᱾ ᱫᱩᱠ ᱦᱟᱨᱠᱮᱛ ᱛᱟᱞᱟᱛᱮ ᱢᱟᱹᱱᱢᱤ ᱫᱚᱠᱚ ᱦᱟᱨᱟ ᱞᱮᱱ᱾ ᱫᱷᱚᱨᱚᱢ ᱠᱚᱨᱚᱢ ᱞᱟᱭ ᱞᱟᱠᱪᱟᱨ ᱥᱟᱱᱟᱢ ᱜᱮᱠᱚ ᱥᱮᱬᱟ ᱞᱮᱫ᱾ ᱞᱤᱴᱟᱹ ᱜᱚᱸᱥᱟᱭᱟᱜ ᱩᱫᱩᱜ ᱰᱟᱦᱟᱨ ᱛᱮ᱾ ᱛᱟᱦᱟᱨᱮ ᱛᱟᱱᱟᱱᱟᱨᱮ, ᱛᱟᱦᱟᱨᱮ ᱛᱟᱨᱮ ᱱᱟᱱᱟᱱᱟᱨᱮ᱾ ᱛᱟᱨᱮ ᱛᱟᱱᱟᱱᱟ ᱛᱟᱱᱟ ᱛᱟᱨᱮ ᱛᱟᱱᱟᱱᱟ ᱡᱮ᱾ ᱛᱟᱨᱮ ᱛᱟᱱᱟᱱᱟ ᱛᱟᱱᱟ ᱛᱟᱨᱮ ᱛᱟᱱᱟᱱᱟ ᱡᱮ᱾ ᱛᱟᱨᱮ ᱛᱟᱨᱮ ᱱᱟᱱᱟ ᱨᱮ᱾ ᱛᱟᱨᱮ ᱛᱟᱨᱮ ᱱᱟᱱᱟ ᱡᱮ᱾ ᱛᱟᱦᱟᱨᱮ ᱛᱟᱱᱟᱱᱟᱨᱮ, ᱛᱟᱦᱟᱨᱮ ᱛᱟᱨᱮ ᱱᱟᱱᱟᱱᱟ ᱡᱮ᱾ ᱯᱟᱛᱟᱞᱯᱩᱨᱤ ᱨᱮ ᱦᱚᱨᱚ ᱨᱟᱡᱽ ᱫᱷᱟᱹᱨᱛᱤ ᱜᱮ ᱪᱚᱭ ᱫᱤᱯᱤᱞ ᱠᱮᱫ᱾ ᱯᱟᱛᱟᱞᱯᱩᱨᱤ ᱨᱮ ᱦᱚᱨᱚ ᱨᱟᱡᱽ ᱫᱷᱟᱹᱨᱛᱤ ᱜᱮ ᱪᱚᱭ ᱫᱤᱯᱤᱞ ᱠᱮᱫ᱾ ᱵᱷᱚᱥᱢᱚ ᱛᱟᱨᱮ ᱢᱟᱹᱱᱢᱤ ᱥᱤᱨᱡᱚᱱ ᱦᱟᱦᱟᱲᱟ ᱜᱮ ᱞᱤᱴᱟᱹ ᱜᱚᱸᱥᱟᱭᱟᱜ ᱫᱟᱭᱟ ᱫᱩᱞᱟᱹᱲ ᱛᱮ᱾ ᱛᱟᱦᱟᱨᱮ ᱛᱟᱱᱟᱱᱟᱨᱮ, ᱛᱟᱦᱟᱨᱮ ᱛᱟᱨᱮ ᱱᱟᱱᱟᱱᱟ ᱡᱮ᱾ ᱯᱩᱞᱤᱱ ᱪᱚᱸᱫᱽᱨᱚ ᱢᱟᱱᱰᱤ ᱟᱨ ᱥᱟᱶᱛᱮᱱ ᱠᱚᱣᱟᱜ ᱠᱟᱨᱟᱢ ᱥᱮᱨᱮᱧ ᱯᱮ ᱟᱸᱡᱚᱢ ᱠᱮᱫ ᱛᱟᱵᱚᱱᱟ᱾ ᱥᱮᱨᱮᱧ ᱨᱮᱫᱚ ᱠᱤᱱ ᱛᱟᱦᱮᱸ ᱞᱮᱱᱟ ᱯᱩᱞᱤᱱ ᱪᱚᱸᱫᱽᱨᱚ ᱢᱟᱱᱰᱤ ᱟᱨ ᱥᱩᱢᱤᱛᱨᱟ ᱢᱟᱱᱰᱤ᱾ ᱟᱠᱟᱥᱵᱟᱱᱤ ᱠᱳᱞᱠᱟᱛᱟ, ᱠᱷᱚᱵᱚᱨ ᱯᱟᱲᱦᱟᱣᱮᱫ ᱟᱹᱧ ᱫᱷᱚᱱᱚᱱᱡᱚᱭ ᱥᱚᱨᱮᱱ᱾ ᱛᱮᱦᱮᱧ ᱫᱚ ᱦᱚᱠ ᱦᱤᱛ ᱢᱟᱦᱟ ᱥᱮ ᱥᱚᱝᱵᱤᱫᱷᱟᱱ ᱫᱤᱵᱚᱥ᱾ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ ᱢᱮᱱ ᱟᱠᱟᱫᱟᱭ, ᱦᱚᱠ ᱦᱤᱛ ᱨᱮ ᱮᱛᱚᱦᱚᱵ ᱠᱟᱛᱷᱟ ᱥᱮ ᱯᱨᱚᱥᱛᱟᱵᱚᱱᱟ ᱨᱮ ᱟᱵᱚ ᱢᱟᱱᱣᱟ, ᱱᱚᱣᱟ ᱠᱟᱛᱷᱟ ᱛᱟᱞᱟᱛᱮ ᱦᱚᱠ ᱦᱤᱛ ᱪᱮᱛᱟᱱ ᱟᱵᱚᱣᱟᱜ ᱟᱺᱜᱤᱵᱷᱟᱨ ᱦᱚᱸ ᱛᱟᱦᱮᱱ ᱠᱟᱱᱟ᱾ ᱦᱚᱠ ᱦᱤᱛ ᱪᱮᱛᱟᱱ ᱨᱮ ᱯᱟᱹᱛᱭᱟᱹᱣ ᱢᱮᱱᱟᱜ ᱠᱷᱟᱹᱛᱤᱨ ᱵᱷᱟᱨᱚᱛ ᱫᱚ ᱛᱮᱦᱮᱧ ᱢᱟᱱᱣᱟᱨᱤ ᱨᱤᱱᱤᱡ ᱛᱚᱣᱟ ᱫᱟᱨᱮ ᱜᱮ ᱦᱩᱭ ᱟᱠᱟᱱᱟ᱾ ᱦᱚᱠ ᱦᱤᱛ ᱢᱟᱦᱟ ᱨᱮ ᱥᱩᱯᱨᱤᱢ ᱠᱳᱨᱴ ᱮ ᱥᱟᱯᱲᱟᱣ ᱞᱮᱫ ᱢᱤᱫ ᱟᱠᱷᱲᱟ ᱨᱮ ᱥᱮᱞᱮᱫ ᱠᱟᱛᱮ ᱢᱟᱨᱟᱝ ᱢᱚᱱᱛᱨᱤ ᱫᱚ ᱢᱮᱱ ᱠᱮᱫᱟ, ᱜᱟᱯᱟᱞᱢᱟᱨᱟᱣ ᱟᱨ ᱠᱟᱛᱷᱟ ᱨᱟᱯᱟᱪᱟᱜ ᱨᱮ ᱥᱮᱞᱮᱫ ᱠᱟᱛᱮ ᱡᱩᱣᱟᱹᱱ ᱠᱚ ᱦᱚᱠ ᱦᱤᱛ ᱤᱫᱤ ᱠᱟᱛᱮ ᱱᱤᱨᱞᱟᱹ ᱩᱭᱦᱟᱹᱨ ᱵᱮᱱᱟᱣ ᱞᱟᱹᱜᱤᱫ ᱮ ᱫᱮ ᱫᱮᱞᱟ ᱟᱫ ᱠᱚᱣᱟ᱾ ᱢᱟᱨᱟᱝ ᱢᱚᱱᱛᱨᱤ ᱫᱚ ᱟᱨᱦᱚᱸᱭ ᱢᱮᱱ ᱛᱚᱨᱟ ᱠᱮᱫᱟ, ᱱᱮ ᱜᱷᱟᱹᱲᱤᱡ ᱡᱟᱹᱛᱤᱭᱟᱹᱨᱤ ᱢᱩᱦᱤᱢ ᱨᱮ ᱡᱮᱜᱮᱛ ᱫᱚ ᱛᱮᱦᱮᱧ ᱵᱷᱟᱨᱚᱛ ᱥᱮᱫ ᱮ ᱠᱚᱭᱚᱜ ᱟᱠᱟᱫᱟ᱾ ᱟᱠᱷᱲᱟ ᱨᱮ ᱵᱷᱟᱨᱚᱛ ᱨᱤᱱᱤᱡ ᱢᱩᱬᱩᱫ ᱵᱤᱪᱟᱹᱨᱤᱭᱟᱹ ᱰᱤ ᱣᱟᱭ ᱪᱚᱱᱫᱨᱚᱪᱩᱲ ᱢᱮᱱ ᱟᱠᱟᱫᱟᱭ, ᱵᱷᱟᱨᱚᱛ ᱨᱮᱱᱟᱜ ᱦᱚᱠ ᱦᱤᱛ ᱫᱚ ᱟᱹᱭᱤᱱ ᱨᱮᱱᱟᱜ ᱢᱤᱫᱴᱤᱡ ᱫᱚᱞᱤᱞ ᱫᱚ ᱵᱟᱝ ᱠᱟᱱᱟ, ᱵᱚᱨᱚᱝ ᱚᱱᱟ ᱫᱚ ᱢᱟᱱᱣᱟ ᱡᱤᱵᱚᱱ ᱨᱮᱱᱟᱜ ᱦᱩᱞᱥᱟᱹᱭ ᱠᱟᱱᱟ᱾ ᱟᱞᱟᱭ ᱟᱨ ᱥᱟᱶᱛᱟ ᱥᱤᱢᱟᱹ ᱨᱮᱱᱟᱜ ᱢᱟᱱᱣᱟ ᱠᱚᱣᱟᱜ ᱱᱟᱭ ᱵᱤᱪᱟᱹᱨ ᱧᱟᱢ ᱨᱮᱱᱟᱜ ᱪᱤᱱᱦᱟᱹ ᱠᱟᱱᱟ᱾ ᱫᱤᱥᱚᱢ ᱡᱟᱠᱟᱛ ᱥᱟᱶ ᱯᱚᱪᱷᱤᱢ ᱵᱟᱝᱞᱟ ᱨᱮᱦᱚᱸ ᱟᱹᱰᱤ ᱢᱟᱹᱱ ᱥᱟᱛᱟᱞᱟᱜ ᱛᱮᱦᱮᱧᱟᱜ ᱢᱟᱦᱟ ᱯᱟᱞᱟᱣ ᱞᱟᱹᱜᱤᱫ ᱡᱩᱫᱟᱹ ᱡᱩᱫᱟᱹ ᱥᱚᱨᱠᱟᱨᱤ ᱵᱮᱥᱚᱨᱠᱟᱨᱤ ᱯᱨᱚᱛᱤᱥᱴᱷᱟᱱ, ᱟᱹᱛᱩ ᱴᱚᱞᱟ ᱨᱮᱱᱟᱜ ᱜᱟᱶᱛᱟ ᱯᱟᱦᱴᱟ ᱠᱷᱚᱱ ᱟᱭᱢᱟ ᱠᱟᱹᱢᱤ ᱦᱚᱨᱟ ᱛᱟᱞᱟᱛᱮ ᱥᱟᱯᱲᱟᱣ ᱟᱠᱟᱱᱟ᱾ ᱢᱟᱱᱚᱛ ᱯᱚᱱᱚᱛ ᱵᱤᱫᱷᱟᱱ ᱥᱚᱵᱷᱟ ᱨᱮᱦᱚᱸ ᱛᱮᱦᱮᱧ ᱱᱚᱣᱟ ᱱᱟᱜᱚᱥ ᱛᱮ ᱟᱠᱷᱲᱟ ᱥᱟᱯᱲᱟᱣ ᱟᱠᱟᱱᱟ᱾ ᱱᱚᱛᱮ ᱦᱚᱞᱟ ᱯᱚᱱᱚᱛ ᱵᱤᱫᱷᱟᱱ ᱥᱚᱵᱷᱟ ᱨᱮ ᱦᱚᱠ ᱦᱤᱛ ᱢᱟᱦᱟ ᱱᱟᱜᱚᱥ ᱛᱮ ᱢᱤᱫ ᱵᱤᱥᱮᱥ ᱯᱨᱚᱥᱛᱟᱵ ᱟᱸᱜᱚᱪ ᱟᱠᱟᱱᱟ᱾ ᱢᱩᱠᱷᱭᱚᱢᱚᱱᱛᱨᱤ ᱢᱟᱱᱚᱛᱤᱭᱟᱹ ᱢᱚᱢᱚᱛᱟ ᱵᱮᱱᱟᱨᱡᱤ, ᱯᱚᱱᱚᱛ ᱵᱤᱫᱷᱟᱱ ᱥᱚᱵᱷᱟ ᱪᱟᱭᱨᱮᱛ ᱢᱟᱱᱚᱛᱟᱱ ᱵᱤᱢᱟᱱ ᱵᱚᱱᱫᱳᱯᱟᱫᱽᱫᱷᱟᱭ, ᱵᱤᱨᱳᱫᱷᱤ ᱫᱚᱞ ᱱᱮᱛᱟ ᱢᱟᱱᱚᱛᱟᱱ ᱥᱩᱵᱮᱱᱫᱩ ᱚᱫᱷᱤᱠᱟᱨᱤ ᱫᱚ ᱦᱚᱠ ᱦᱤᱛ ᱡᱟᱱᱟᱢ ᱫᱟᱛᱟ ᱵᱟᱵᱟ ᱥᱟᱦᱮᱵᱽ ᱟᱢᱵᱮᱫᱠᱟᱨᱟᱜ ᱢᱩᱴᱷᱟᱹᱱ ᱨᱮ ᱵᱟᱦᱟ ᱢᱟᱞᱟ ᱢᱟᱱᱚᱛ ᱥᱟᱶ ᱠᱚ ᱟᱨᱟᱣ ᱦᱤᱥᱤᱨ ᱠᱮᱫᱟ᱾ ᱡᱟᱹᱛᱤᱭᱟᱹᱨᱤ ᱦᱚᱠ ᱦᱤᱛ ᱢᱟᱦᱟ ᱱᱟᱜᱚᱥ ᱛᱮ ᱯᱚᱱᱚᱛ ᱠᱚᱝᱜᱨᱮᱥ ᱠᱚᱢᱤᱴᱤ ᱯᱟᱦᱴᱟ ᱠᱷᱚᱱ ᱠᱳᱞᱠᱟᱛᱟ ᱨᱮᱱᱟᱜ ᱯᱚᱱᱚᱛ ᱠᱚᱝᱜᱨᱮᱥ ᱫᱚᱯᱛᱚᱨ ᱵᱤᱫᱷᱟᱱ ᱵᱷᱚᱵᱚᱱ ᱨᱮ ᱥᱮᱛᱟᱜ ᱠᱷᱚᱱ ᱮᱦᱚᱵ ᱟᱠᱟᱱ ᱢᱤᱫ ᱜᱟᱯᱟᱞᱢᱟᱨᱟᱣ ᱟᱠᱷᱲᱟ ᱨᱮ ᱥᱮᱞᱮᱫ ᱠᱚ ᱛᱟᱦᱮᱸ ᱠᱟᱱᱟ᱾ ᱵᱷᱟᱨᱚᱛ ᱵᱚᱨᱥᱮᱨ ᱥᱚᱝᱵᱤᱫᱷᱟᱱ ᱥᱟᱛᱟᱢ ᱟᱱᱟᱜ ᱜᱟᱯᱟᱞᱢᱟᱨᱟᱣ ᱟᱠᱷᱲᱟ ᱨᱮ ᱜᱟᱞᱚᱪ ᱠᱮᱫᱟᱭ ᱰᱟᱠᱛᱟᱨ ᱥᱩᱵᱷᱚᱢᱚᱭ ᱢᱚᱭᱛᱨᱚ, ᱧᱩᱢ ᱩᱨᱩᱢ ᱚᱱᱚᱞᱤᱭᱟᱹ ᱟᱨ ᱢᱟᱪᱮᱛ ᱰᱟᱠᱛᱟᱨ ᱡᱷᱚᱱᱴᱩ ᱵᱚᱨᱟᱭᱤᱠ, ᱰᱟᱠᱛᱟᱨ ᱟᱡᱤᱡᱩᱞ ᱵᱤᱥᱣᱟᱥ ᱥᱟᱶᱛᱮ ᱟᱭᱢᱟ ᱜᱟᱞᱚᱪᱮᱛ ᱠᱚ᱾ ᱢᱩᱢᱵᱟᱭ ᱨᱮ 26/11 ᱞᱚᱞᱚ ᱦᱟᱛᱟᱝᱤ ᱠᱚᱣᱟᱜ ᱦᱟᱢᱞᱟ ᱨᱮᱱᱟᱜ 64 ᱟᱱᱟᱜ ᱥᱮᱨᱢᱟ ᱯᱩᱨᱟᱹᱣ ᱫᱤᱥᱟᱹ ᱫᱤᱥᱩᱣᱟᱹ ᱠᱚᱫᱚ ᱛᱮᱦᱮᱧ ᱜᱩᱨ ᱟᱠᱟᱱ ᱠᱚᱠᱚ ᱩᱭᱦᱟᱹᱨ ᱟᱸᱡᱽᱞᱮ ᱠᱮᱫ ᱠᱚᱣᱟ᱾ ᱫᱤᱥᱚᱢ ᱜᱚᱢᱠᱮ ᱢᱟᱱᱚᱛᱤᱭᱟᱹ ᱫᱨᱚᱯᱚᱫᱤ ᱢᱩᱨᱢᱩ ᱢᱤᱫ ᱵᱟᱨᱛᱮ ᱨᱮ ᱢᱮᱱ ᱠᱮᱫᱟ, ᱞᱚᱞᱚ ᱦᱟᱛᱟᱝᱤ ᱠᱚᱣᱟᱜ ᱦᱟᱢᱞᱟ ᱛᱮ ᱡᱟᱦᱟᱸᱭ ᱡᱤᱣᱤ ᱠᱚ ᱟᱞᱟᱭ ᱠᱮᱫᱟ ᱟᱨ ᱡᱟᱦᱟᱸᱭ ᱫᱩᱜ ᱫᱟᱨᱟᱢ ᱯᱷᱟᱹᱫ ᱠᱚ ᱞᱟᱹᱲᱦᱟᱹᱭ ᱠᱟᱛᱮ ᱦᱟᱱᱟ ᱯᱩᱨᱤ ᱛᱮᱠᱚ ᱪᱟᱞᱟᱣ ᱮᱱᱟ, ᱩᱱᱠᱩ ᱥᱟᱱᱟᱢ ᱠᱚᱜᱮ ᱢᱟᱱᱚᱛ ᱥᱟᱞᱟᱜ ᱠᱚ ᱩᱭᱦᱟᱹᱨ ᱟᱸᱡᱽᱞᱮᱭᱮᱫ ᱠᱚᱣᱟ᱾ ᱫᱩᱜ ᱫᱟᱨᱟᱢ ᱢᱚᱱᱛᱨᱤ ᱢᱟᱱᱚᱛᱟᱱ ᱨᱟᱡᱽᱱᱟᱛᱷ ᱥᱤᱝ ᱦᱚᱸ 26/11 ᱨᱮ ᱜᱩᱨ ᱮᱱ ᱠᱚ ᱪᱮᱛᱟᱱ ᱢᱟᱱᱚᱛ ᱥᱨᱚᱫᱷᱟᱭ ᱪᱟᱞ ᱠᱮᱫᱟ᱾ ᱯᱚᱪᱷᱤᱢ ᱢᱮᱫᱽᱱᱤᱯᱩᱨ ᱨᱮᱱᱟᱜ ᱠᱮᱥᱤᱭᱟᱲᱤ ᱛᱷᱟᱱᱟ ᱨᱮ ᱢᱮᱱᱟᱜ ᱠᱩᱪᱞᱟᱪᱟᱴᱤ ᱠᱚᱢᱞᱟᱯᱩᱨ ᱟᱹᱛᱩ ᱨᱤᱱᱤᱡ ᱧᱩᱢ ᱩᱨᱩᱢ ᱜᱟᱭᱟᱱ ᱛᱟᱹᱨᱩᱵ ᱢᱟᱱᱚᱛᱟᱱ ᱥᱟᱢ ᱪᱚᱨᱚᱱ ᱢᱟᱱᱰᱤ ᱜᱚᱢᱠᱮ ᱫᱚ ᱛᱮᱦᱮᱧ ᱥᱮᱛᱟᱜ 8 ᱴᱟᱲᱟᱝ 30 ᱴᱤᱲᱤᱡ ᱨᱮ ᱱᱚᱣᱟ ᱫᱷᱩᱲᱤ ᱫᱷᱟᱹᱨᱛᱤ ᱨᱮᱱᱟᱜ ᱢᱟᱭᱟ ᱵᱟᱹᱜᱤ ᱠᱟᱛᱮ ᱡᱟᱭᱡᱩᱜᱽ ᱞᱟᱹᱜᱤᱫ ᱵᱚᱸᱜᱟ ᱫᱤᱥᱚᱢ ᱛᱮ ᱢᱚᱦᱰᱟᱭᱮᱱᱟ᱾ ᱵᱟᱹᱜᱤᱭᱟᱫ ᱠᱚᱣᱟᱭ ᱮᱨᱟᱛ ᱥᱟᱶᱛᱮ ᱢᱤᱫ ᱦᱚᱯᱚᱱ ᱮᱨᱟ ᱟᱨ ᱵᱟᱨ ᱦᱚᱯᱚᱱ᱾ ᱩᱱᱤ ᱫᱚ ᱠᱳᱞᱠᱟᱛᱟ ᱨᱮᱱᱟᱜ ᱯᱤᱡᱤ ᱦᱟᱥᱯᱟᱛᱟᱞ ᱨᱮᱠᱚ ᱵᱷᱚᱨᱛᱤ ᱞᱮᱫᱮᱭᱟ, ᱵᱨᱮᱱ ᱦᱮᱢᱟᱨᱟᱡᱽ ᱛᱮ ᱞᱚᱦᱚᱡᱩᱨᱤ ᱞᱮᱱᱟ᱾ ᱩᱱᱤᱭᱟᱜ ᱡᱟᱱᱟᱢ ᱫᱚ 6/6/1962 ᱥᱟᱞᱮ ᱨᱮ ᱦᱩᱭ ᱞᱮᱱᱟ᱾ ᱟᱯᱟᱛ ᱜᱚᱵᱚᱨᱫᱷᱚᱱ ᱢᱟᱱᱰᱤ, ᱮᱸᱜᱟᱛ ᱢᱟᱞᱚᱛᱤ ᱢᱟᱱᱰᱤ᱾ 1989 ᱥᱟᱞᱮ ᱠᱷᱚᱱ ᱥᱮᱸᱜᱮᱞ ᱚᱯᱮᱨᱟ ᱠᱩᱠᱟᱹᱭ ᱠᱷᱚᱱ ᱡᱟᱛᱨᱟ ᱡᱮᱜᱮᱛ ᱨᱮ ᱯᱟᱹᱣᱲᱤ ᱫᱚᱭ ᱟᱬᱜᱚ ᱞᱮᱫᱟ᱾ ᱩᱱᱤ ᱫᱚ ᱞᱟᱲ ᱥᱟᱠᱚᱢ ᱫᱷᱩᱲᱤ ᱥᱤᱸᱫᱩᱨ, ᱥᱮᱸᱜᱮᱞ ᱥᱟᱨ, ᱡᱤᱭᱚᱱ ᱞᱟᱹᱲᱦᱟᱹᱭ, ᱫᱟᱹᱣᱲᱟᱹ ᱪᱮᱛᱟᱱ ᱢᱤᱨᱩ ᱪᱟᱜ ᱮᱢ ᱨᱟᱜᱟ ᱞᱮᱠᱟᱱ ᱟᱭᱢᱟ ᱯᱩᱛᱷᱤ ᱨᱮ ᱟᱡᱟᱜ ᱦᱩᱱᱟᱹᱨ ᱮ ᱡᱷᱟᱞᱠᱟᱣ ᱟᱠᱟᱫᱟ᱾ ᱩᱱᱤᱭ ᱵᱚᱸᱜᱟ ᱮᱱᱛᱮ ᱡᱟᱛᱨᱟ ᱡᱮᱜᱮᱛ ᱱᱤᱥᱚᱱ ᱜᱮ ᱟᱹᱭᱠᱟᱹᱣ ᱟᱠᱟᱱᱟ᱾ ᱡᱮᱜᱮᱛ ᱠᱟᱯ ᱯᱷᱩᱴᱵᱚᱞ ᱨᱮ ᱛᱮᱦᱮᱧ ᱜᱨᱩᱯ ᱰᱤ ᱨᱮ ᱚᱥᱴᱨᱮᱞᱤᱭᱟ ᱟᱨ ᱴᱤᱭᱩᱱᱮᱥᱤᱭᱟ ᱠᱤᱱ ᱥᱟᱢᱟᱝ ᱫᱟᱯᱨᱟᱢ ᱮᱱᱟ᱾ ᱚᱥᱴᱨᱮᱞᱤᱭᱟ ᱫᱚ 1 ᱜᱳᱞ ᱛᱮ ᱡᱤᱛᱠᱟᱹᱨ ᱟᱠᱟᱱᱟ᱾ ᱱᱤᱛᱚᱜ 6 ᱴᱟᱲᱟᱝ ᱠᱷᱚᱱ ᱥᱳᱣᱫᱤ ᱟᱨᱚᱵ ᱫᱚ ᱯᱳᱞᱮᱱᱰ ᱵᱤᱨᱩᱫᱽ ᱨᱮ ᱠᱷᱮᱞ ᱠᱟᱱᱟ᱾ ᱧᱤᱫᱟᱹ 9 ᱴᱟᱲᱟᱝ 30 ᱴᱤᱲᱤᱡ ᱨᱮ ᱟᱨ ᱢᱤᱫ ᱠᱷᱮᱞᱚᱸᱰ ᱯᱷᱨᱟᱱᱥ ᱟᱨ ᱰᱮᱱᱢᱟᱨᱠ ᱛᱟᱞᱟᱨᱮ ᱦᱩᱭᱩᱜᱚᱜᱼᱟ᱾ ᱰᱮᱝᱜᱩ ᱪᱮᱸᱜᱷᱟᱣᱱᱟ ᱯᱨᱚᱪᱟᱨ ᱨᱮ ᱛᱮᱦᱮᱧ ᱥᱮᱛᱟᱜ ᱠᱳᱞᱠᱟᱛᱟ ᱱᱟᱜᱟᱨ ᱢᱟᱰᱮᱨ ᱨᱮᱱᱟᱜ 109 ᱣᱟᱨᱰ ᱨᱮᱱᱟᱜ ᱪᱚᱠ ᱜᱚᱲᱤᱭᱟ ᱨᱮ ᱢᱤᱫ ᱛᱟᱲᱟᱢ ᱠᱟᱹᱢᱤ ᱦᱚᱨᱟ ᱨᱮ ᱥᱮᱞᱮᱫ ᱮ ᱛᱟᱦᱮᱸ ᱠᱟᱱᱟ ᱯᱚᱱᱚᱛ ᱨᱤᱱᱤᱡ ᱱᱟᱜᱟᱨ ᱢᱟᱰᱮᱨ ᱟᱨ ᱱᱟᱜᱟᱨ ᱩᱛᱱᱟᱹᱣ ᱢᱚᱱᱛᱨᱤ ᱥᱟᱶ ᱠᱳᱞᱠᱟᱛᱟ ᱱᱟᱜᱟᱨ ᱢᱟᱰᱮᱨ ᱨᱤᱱᱤᱡ ᱢᱮᱭᱚᱨ ᱢᱟᱱᱚᱛᱟᱱ ᱯᱷᱤᱨᱦᱟᱫ ᱦᱟᱠᱤᱢ᱾ ᱚᱠᱟ ᱨᱮᱦᱚᱸ ᱡᱟᱛᱮ ᱫᱟᱜ ᱟᱞᱚ ᱛᱚᱸᱵᱟᱜ ᱢᱟ, ᱚᱱᱟ ᱤᱫᱤ ᱠᱟᱛᱮ ᱢᱮᱭᱚᱨ ᱫᱚᱭ ᱥᱚᱱᱛᱚᱨ ᱟᱠᱟᱫ ᱠᱚᱣᱟ᱾ ᱛᱟᱲᱟᱢ ᱚᱠᱛᱚ ᱰᱟᱦᱟᱨ ᱫᱷᱟᱨᱮ ᱠᱚᱨᱮ ᱟᱭᱢᱟ ᱵᱮᱣᱦᱟᱨ ᱨᱮ ᱵᱟᱝ ᱟᱹᱜᱩ ᱟᱨ ᱨᱟᱹᱯᱩᱫ ᱠᱮᱞᱦᱟᱫ ᱮᱢᱟᱱ ᱠᱚᱨᱮ ᱫᱟᱜ ᱛᱚᱸᱵᱟ ᱟᱠᱟᱱ ᱧᱮᱞᱛᱮ ᱩᱱᱤ ᱫᱚ ᱵᱮᱡᱟᱨ ᱮ ᱥᱚᱫᱚᱨ ᱠᱮᱫᱟ᱾ ᱢᱮᱭᱚᱨ ᱫᱚᱭ ᱢᱮᱱ ᱠᱮᱫᱟ, ᱢᱟᱱᱣᱟ ᱵᱟᱝ ᱠᱚ ᱪᱮᱸᱜᱷᱟ ᱞᱮᱱᱠᱷᱟᱱ ᱰᱮᱝᱜᱩ ᱢᱩᱪᱟᱹᱫ ᱫᱚ ᱚᱦᱚ ᱜᱮᱭᱟ᱾ ᱛᱮᱦᱮᱧᱟᱜ ᱠᱷᱚᱵᱚᱨ ᱯᱟᱲᱦᱟᱣ ᱫᱚ ᱱᱚᱰᱮ ᱜᱮ ᱢᱩᱪᱟᱹᱫ ᱮᱱᱟ᱾ ᱟᱠᱷᱲᱟ ᱫᱚ ᱩᱪᱷᱟᱹᱱᱚᱜ ᱠᱟᱱᱟ ᱟᱠᱟᱥᱵᱟᱱᱤ ᱠᱳᱞᱠᱟᱛᱟ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ᱾ ᱱᱤᱛᱚᱜ ᱟᱸᱡᱚᱢ ᱛᱟᱵᱚᱱ ᱯᱮ ᱥᱟᱪᱟᱨᱦᱮ ᱨᱩᱠᱷᱤᱭᱟᱹ ᱫᱚᱦᱚ ᱟᱨ ᱥᱟᱶᱛᱟ ᱦᱩᱱᱩᱫᱤᱥ᱾ ᱱᱚᱣᱟ ᱥᱟᱛᱟᱢ ᱵᱟᱵᱚᱛ ᱛᱷᱩᱛᱤ ᱛᱷᱩᱛᱤᱭᱮᱫᱟᱭ ᱫᱤᱱᱚᱵᱚᱱᱫᱷᱩ ᱥᱚᱨᱮᱱ᱾ ᱱᱚᱣᱟ ᱫᱷᱩᱲᱤ ᱫᱷᱟᱹᱨᱛᱤ ᱨᱮ ᱫᱟᱨᱮ ᱱᱟᱹᱲᱤ, ᱡᱤᱵᱽ ᱡᱤᱭᱟᱹᱞᱤ, ᱢᱟᱨᱥᱟᱞ ᱮᱞᱟᱝ, ᱫᱟᱜ ᱡᱟᱹᱲᱤ, ᱦᱚᱭ ᱦᱤᱸᱥᱤᱫ, ᱚᱛ ᱦᱟᱥᱟ ᱟᱨ ᱢᱟᱹᱱᱢᱤᱭᱟᱜ ᱵᱮᱱᱟᱣ ᱥᱚᱢᱟᱡᱽ, ᱚᱲᱟᱜ ᱫᱩᱣᱟᱹᱨ, ᱦᱚᱨ ᱰᱟᱦᱟᱨ, ᱠᱚᱞᱠᱟᱨᱠᱷᱟᱱᱟ ᱠᱚᱜᱮ ᱢᱤᱫ ᱛᱮ ᱥᱟᱪᱟᱨᱦᱮ ᱥᱮ ᱯᱚᱨᱤᱵᱮᱥ ᱵᱚᱱ ᱢᱮᱛᱟᱜ ᱠᱟᱱᱟ᱾ ᱥᱟᱪᱟᱨᱦᱮ ᱡᱟᱦᱟᱸ ᱜᱮᱥ ᱠᱚ ᱟᱛᱮᱫ ᱵᱮᱱᱟᱣ ᱟᱠᱟᱱᱟ, ᱚᱱᱟ ᱠᱚᱫᱚ ᱦᱩᱭᱩᱜ ᱠᱟᱱᱟ ᱱᱟᱭᱴᱨᱳᱡᱮᱱ, ᱚᱠᱥᱤᱡᱮᱱ, ᱚᱨᱜᱟᱱ, ᱠᱟᱨᱵᱚᱱ ᱰᱟᱭᱚᱠᱥᱟᱭᱤᱰ, ᱱᱤᱭᱚᱱ, ᱦᱤᱞᱤᱭᱟᱢ, ᱠᱨᱤᱯᱴᱚᱱ, ᱡᱮᱱᱚᱱ ᱟᱨ ᱡᱚᱞᱤᱭᱚ ᱵᱟᱥᱯᱚ᱾ ᱱᱚᱣᱟ ᱥᱟᱪᱟᱨᱦᱮ ᱥᱮ ᱯᱚᱨᱤᱵᱮᱥ ᱱᱟᱯᱟᱭ ᱫᱚᱦᱚᱭ ᱞᱟᱹᱜᱤᱫ ᱞᱟᱹᱠᱛᱤᱜ ᱠᱟᱱᱟ ᱫᱟᱜ ᱡᱟᱹᱲᱤ ᱟᱨ ᱱᱟᱯᱟᱭ ᱦᱚᱭ ᱦᱤᱸᱥᱤᱫ᱾ ᱢᱮᱱᱠᱷᱟᱱ ᱱᱚᱣᱟ ᱨᱤᱞᱟᱹᱢᱟᱞᱟ ᱥᱟᱪᱟᱨᱦᱮ ᱵᱟᱹᱲᱤᱡ ᱫᱚ ᱫᱷᱟᱹᱨᱛᱤ ᱨᱮ ᱱᱤᱛ ᱚᱠᱛᱮ ᱢᱟᱨᱟᱝ ᱵᱤᱯᱚᱫ ᱥᱮ ᱟᱱᱟᱴ ᱠᱟᱱᱟ᱾ ᱱᱤᱛ ᱚᱠᱛᱮ ᱧᱮᱞᱚᱜ ᱠᱟᱱᱟ, ᱱᱚᱣᱟ ᱥᱟᱪᱟᱨᱦᱮ ᱫᱤᱱᱟᱹᱢ ᱜᱮ ᱱᱟᱱᱟ ᱦᱩᱱᱟᱹᱨ ᱵᱮᱜᱷᱚᱴᱚᱱ ᱟᱨ ᱢᱟᱹᱱᱢᱤᱭᱟᱜ ᱠᱟᱹᱢᱤ ᱛᱟᱞᱟᱛᱮ ᱵᱟᱹᱲᱤᱡ ᱪᱟᱞᱟᱜ ᱠᱟᱱᱟ᱾ ᱥᱟᱶᱛᱮ ᱫᱷᱟᱹᱨᱛᱤ ᱨᱮᱱ ᱡᱤᱵᱽ ᱡᱤᱭᱟᱹᱞᱤ ᱥᱟᱶᱛᱮ ᱫᱟᱨᱮ ᱱᱟᱹᱲᱤ ᱱᱤᱯᱩᱡ ᱤᱫᱤᱜ ᱠᱟᱱᱟ᱾ ᱱᱚᱝᱠᱟ ᱜᱮ ᱡᱩᱫᱤ ᱪᱟᱞᱟᱜᱼᱟ, ᱛᱟᱦᱚᱞᱮ ᱟᱵᱚ ᱥᱟᱢᱟᱝ ᱨᱮ ᱫᱟᱨᱟᱭ ᱠᱟᱱᱟ ᱟᱹᱰᱤ ᱢᱟᱨᱟᱝ ᱟᱱᱟᱴ᱾ ᱱᱚᱣᱟ ᱥᱟᱪᱟᱨᱦᱮ ᱵᱟᱨ ᱦᱟᱹᱴᱤᱧ ᱛᱮ ᱵᱟᱹᱲᱤᱡ ᱤᱫᱤᱜ ᱠᱟᱱᱟ᱾ ᱢᱤᱫ ᱫᱚ ᱥᱤᱥᱤᱨᱡᱟᱹᱣᱤᱡᱟᱜ ᱟᱹᱱ ᱞᱮᱠᱟᱛᱮ ᱥᱮ ᱯᱨᱟᱠᱨᱤᱛᱤᱠ ᱫᱩᱥᱚᱱ, ᱟᱨ ᱫᱚᱥᱟᱨ ᱫᱚ ᱢᱟᱹᱱᱢᱤᱭᱟᱜ ᱱᱟᱱᱟ ᱦᱩᱱᱟᱹᱨ ᱠᱟᱹᱢᱤ ᱛᱟᱞᱟᱛᱮ᱾ ᱢᱮᱱᱠᱷᱟᱱ ᱥᱤᱥᱤᱨᱡᱟᱹᱣᱤᱡᱟᱜ ᱟᱹᱱ ᱞᱮᱠᱟᱛᱮ ᱧᱮᱞᱚᱜ ᱠᱟᱱᱟ, ᱚᱛ ᱵᱷᱤᱛᱤᱨ ᱨᱮ ᱞᱟᱵᱷᱟ ᱚᱛ ᱨᱮᱱᱟᱜ ᱫᱩᱨᱵᱚᱞ ᱡᱟᱭᱜᱟ ᱠᱷᱚᱱ ᱩᱰᱩᱠᱚᱜ ᱠᱟᱱᱟ, ᱥᱟᱶᱛᱮ ᱟᱭᱢᱟ ᱞᱮᱠᱟᱱ ᱜᱮᱥ, ᱡᱟᱦᱟᱸ ᱫᱚᱠᱚ ᱢᱮᱛᱟᱜ ᱠᱟᱱᱟ ᱟᱜᱽᱱᱮᱭᱚᱜᱤᱨᱤ᱾ ᱵᱤᱨ ᱵᱩᱨᱩ ᱨᱮᱱᱟᱜ ᱥᱮᱸᱜᱮᱞ ᱥᱮ ᱫᱟᱵᱟᱱᱚᱞ, ᱯᱨᱚᱠᱨᱤᱛᱤ ᱨᱮᱱᱟᱜ ᱫᱷᱟᱱ ᱫᱷᱟᱥᱮᱨ, ᱥᱩᱱᱟᱢᱤ, ᱵᱟᱱ ᱵᱷᱟᱥᱤ, ᱠᱷᱚᱨᱟ ᱥᱮ ᱟᱠᱟᱞ, ᱱᱚᱝᱠᱟᱱ ᱟᱭᱢᱟ ᱜᱷᱚᱴᱚᱱ ᱛᱮ ᱥᱟᱪᱟᱨᱦᱮ ᱥᱮ ᱯᱚᱨᱤᱵᱮᱥ ᱵᱟᱹᱲᱤᱡᱚᱜ ᱠᱟᱱᱟ᱾ ᱱᱚᱣᱟ ᱫᱩᱥᱚᱱ ᱥᱮ ᱵᱟᱹᱲᱤᱡ ᱫᱚ ᱚᱱᱠᱟᱱ ᱵᱚᱛᱚᱨᱟᱜ ᱫᱚ ᱵᱟᱝ ᱠᱟᱱᱟ, ᱢᱮᱱᱠᱷᱟᱱ ᱢᱟᱹᱱᱢᱤ ᱡᱟᱦᱟᱸ ᱠᱟᱹᱢᱤ ᱠᱚ ᱛᱟᱞᱟᱛᱮ ᱥᱟᱪᱟᱨᱦᱮ ᱵᱚᱱ ᱵᱟᱹᱲᱤᱡ ᱮᱫᱟ, ᱚᱱᱟ ᱫᱚ ᱟᱹᱰᱤ ᱵᱚᱛᱚᱨᱟᱱ ᱠᱟᱱᱟ᱾ ᱢᱟᱹᱱᱢᱤ ᱛᱮᱭᱟᱨᱮᱫ ᱱᱚᱣᱟ ᱥᱟᱪᱟᱨᱦᱮ ᱵᱟᱹᱲᱤᱡ ᱫᱚ ᱯᱩᱱ ᱦᱟᱹᱴᱤᱧ ᱛᱮᱵᱚᱱ ᱦᱟᱹᱴᱤᱧ ᱫᱟᱲᱮᱭᱟᱜᱼᱟ᱾ ᱢᱤᱫ ᱫᱚ ᱦᱚᱭ ᱦᱤᱸᱥᱤᱫ ᱵᱟᱹᱲᱤᱡ, ᱵᱟᱨ ᱫᱚ ᱫᱟᱜ ᱵᱟᱹᱲᱤᱡ, ᱯᱮ ᱫᱚ ᱚᱛ ᱦᱟᱥᱟ ᱵᱟᱹᱲᱤᱡ ᱟᱨ ᱯᱩᱱᱟᱜ ᱫᱚ ᱥᱟᱰᱮ ᱛᱟᱞᱟᱛᱮ ᱵᱟᱹᱲᱤᱡ᱾ ᱱᱤᱛᱚᱜ ᱫᱚ ᱫᱮᱞᱟ ᱵᱚᱱ ᱧᱮᱞ ᱞᱮᱜᱮ ᱚᱠᱟ ᱞᱮᱠᱟᱛᱮ ᱱᱚᱣᱟ ᱥᱟᱪᱟᱨᱦᱮ ᱵᱟᱹᱲᱤᱡᱚᱜ ᱠᱟᱱᱟ᱾ ᱦᱚᱭ ᱦᱤᱸᱥᱤᱫ ᱵᱟᱹᱲᱤᱡ᱾ ᱢᱟᱹᱱᱢᱤ ᱟᱨ ᱡᱤᱵᱽ ᱡᱤᱭᱟᱹᱞᱤ ᱠᱚ ᱵᱟᱧᱪᱟᱣ ᱞᱟᱹᱜᱤᱫ ᱡᱚᱢ ᱧᱩ ᱠᱷᱚᱱ ᱦᱚᱸ ᱡᱟᱦᱟᱸ ᱢᱟᱲᱟᱝ ᱛᱮ ᱞᱟᱹᱠᱛᱤ, ᱚᱱᱟ ᱫᱚ ᱦᱩᱭᱩᱜ ᱠᱟᱱᱟ ᱨᱤᱞᱟᱹᱢᱟᱞᱟ ᱦᱚᱭ᱾ ᱢᱮᱱᱠᱷᱟᱱ ᱛᱤᱦᱤᱧ ᱱᱚᱣᱟ ᱨᱤᱞᱟᱹᱢᱟᱞᱟ ᱦᱚᱭ ᱜᱮ ᱵᱟᱝ ᱧᱟᱯᱟᱢ ᱠᱟᱱᱟ᱾ ᱱᱚᱣᱟ ᱨᱤᱞᱟᱹᱢᱟᱞᱟ ᱦᱚᱭ ᱨᱮ ᱫᱷᱩᱲᱤ ᱫᱷᱩᱣᱟᱹ, ᱟᱭᱢᱟ ᱞᱮᱠᱟᱱ ᱜᱮᱥ ᱢᱮᱥᱟ ᱠᱟᱛᱮ ᱦᱚᱭ ᱵᱟᱹᱲᱤᱡᱚᱜ ᱠᱟᱱᱟ᱾ ᱟᱵᱚᱣᱟᱜ ᱪᱟᱹᱨᱤ ᱫᱷᱟᱨᱮ ᱨᱮᱱᱟᱜ ᱦᱚᱭ ᱨᱮ ᱢᱟᱹᱱᱢᱤ ᱟᱨ ᱥᱟᱪᱟᱨᱦᱮᱫ ᱪᱮᱛᱟᱱ ᱵᱟᱹᱲᱤᱡ ᱠᱷᱚᱛᱤᱭᱟᱱᱟᱜ ᱡᱤᱱᱤᱥ ᱠᱚ ᱵᱟᱹᱲᱛᱤ ᱠᱷᱟᱹᱛᱤᱨ ᱡᱟᱦᱟᱸ ᱟᱱᱟᱴ ᱛᱮᱭᱟᱨᱚᱜ ᱠᱟᱱᱟ, ᱚᱱᱟ ᱜᱮᱠᱚ ᱢᱮᱛᱟᱜ ᱠᱟᱱᱟ ᱦᱚᱭ ᱵᱟᱹᱲᱤᱡ᱾ ᱱᱚᱣᱟ ᱦᱚᱭ ᱫᱚ ᱵᱟᱨ ᱦᱚᱨᱟ ᱛᱮ ᱵᱟᱹᱲᱤᱡᱚᱜ ᱠᱟᱱᱟ, ᱡᱮᱞᱮᱠᱟ ᱯᱨᱚᱠᱤᱛᱤᱭᱟᱜ ᱱᱤᱭᱚᱢ ᱞᱮᱠᱟᱛᱮ ᱟᱨ ᱫᱚᱥᱟᱨ ᱫᱚ ᱢᱟᱹᱱᱢᱤᱭᱟᱜ ᱠᱟᱹᱢᱤ ᱛᱟᱞᱟᱛᱮ ᱥᱟᱪᱟᱨᱦᱮ ᱵᱟᱹᱲᱤᱡ᱾ ᱯᱨᱚᱠᱤᱛᱤᱭᱟᱜ ᱱᱤᱭᱚᱢ ᱞᱮᱠᱟᱛᱮ ᱚᱛ ᱦᱟᱥᱟ ᱨᱮ ᱵᱮᱠᱴᱮᱨᱤᱭᱟ, ᱪᱷᱚᱛᱨᱟᱠ, ᱵᱷᱟᱭᱨᱟᱥ, ᱵᱤᱥᱟᱠᱛᱚ ᱛᱤᱡᱩ ᱦᱚᱭ ᱨᱮ ᱢᱮᱥᱟ ᱠᱟᱛᱮ ᱦᱚᱭ ᱵᱟᱹᱲᱤᱡᱚᱜ ᱠᱟᱱᱟ᱾ ᱥᱟᱹᱢᱩᱫ ᱫᱟᱜ ᱨᱮ ᱟᱭᱢᱟ ᱵᱩᱞᱩᱝ ᱛᱟᱦᱮᱱᱟ᱾ ᱱᱚᱣᱟ ᱵᱩᱞᱩᱝ ᱦᱚᱭ ᱨᱮ ᱢᱮᱥᱟ ᱠᱟᱛᱮ ᱦᱚᱭ ᱵᱟᱹᱲᱤᱡᱚᱜ ᱠᱟᱱᱟ᱾ ᱟᱜᱽᱱᱮᱭᱚᱜᱤᱨᱤ ᱨᱮᱱᱟᱜ ᱥᱮᱸᱜᱮᱞ, ᱛᱚᱨᱚᱡ, ᱟᱭᱢᱟ ᱞᱮᱠᱟᱱ ᱜᱮᱥ ᱦᱚᱭ ᱨᱮ ᱢᱮᱥᱟ ᱠᱟᱛᱮ ᱦᱚᱭ ᱵᱟᱹᱲᱤᱡᱚᱜ ᱠᱟᱱᱟ᱾ ᱩᱞᱠᱟ, ᱫᱷᱩᱢᱠᱮᱛᱩ, ᱤᱯᱤᱞ ᱟᱨ ᱜᱨᱚᱦᱟᱱᱩ ᱠᱷᱚᱱ ᱜᱤᱛᱤᱞ ᱵᱟᱹᱞᱤ ᱛᱮ ᱫᱷᱟᱹᱨᱛᱤ ᱨᱮᱱᱟᱜ ᱦᱚᱭ ᱵᱟᱹᱲᱤᱡᱚᱜ ᱠᱟᱱᱟ᱾ ᱵᱤᱨ ᱵᱩᱨᱩ ᱠᱚᱨᱮᱱᱟᱜ ᱫᱟᱨᱮ ᱱᱟᱹᱲᱤ ᱥᱮᱭᱟ ᱠᱟᱛᱮ ᱦᱚᱭ ᱵᱟᱹᱲᱤᱡᱚᱜ ᱠᱟᱱᱟ᱾ ᱱᱚᱣᱟ ᱠᱚ ᱪᱷᱟᱲᱟ ᱵᱤᱨ ᱵᱩᱨᱩ ᱨᱮᱱᱟᱜ ᱥᱮᱸᱜᱮᱞ ᱛᱮ ᱡᱟᱦᱟᱸ ᱠᱟᱨᱵᱚᱱ ᱰᱟᱭ ᱚᱠᱥᱟᱭᱤᱰ ᱟᱨ ᱠᱟᱨᱵᱚᱱ ᱢᱚᱱᱚᱠᱥᱟᱭᱤᱰ ᱜᱮᱥ ᱦᱚᱭ ᱨᱮ ᱢᱮᱥᱟᱜ ᱠᱟᱱᱟ, ᱚᱱᱟ ᱛᱮᱦᱚᱸ ᱦᱚᱭ ᱵᱟᱹᱲᱤᱡᱚᱜ ᱠᱟᱱᱟ᱾ ᱢᱟᱹᱱᱢᱤᱭᱟᱜ ᱠᱟᱹᱢᱤ ᱛᱟᱞᱟᱛᱮ ᱦᱚᱭ ᱵᱟᱹᱲᱤᱡ᱾ ᱢᱟᱹᱱᱢᱤᱭᱟᱜ ᱠᱟᱹᱢᱤ ᱛᱟᱞᱟᱛᱮ ᱚᱠᱟ ᱞᱮᱠᱟ ᱥᱟᱪᱟᱨᱦᱮ ᱵᱟᱹᱲᱤᱡᱚᱜ ᱠᱟᱱᱟ? ᱡᱮᱞᱮᱠᱟ, ᱠᱚᱞᱠᱟᱨᱠᱷᱟᱱᱟ, ᱤᱥᱤᱱ ᱵᱟᱥᱟᱝ ᱨᱮ ᱵᱮᱣᱦᱟᱨᱚᱜ ᱠᱟᱱ ᱠᱟᱴ ᱠᱚᱭᱞᱟ ᱨᱮᱱᱟᱜ ᱫᱷᱩᱣᱟᱹ, ᱜᱟᱹᱰᱤ ᱠᱚᱨᱮᱱᱟᱜ ᱫᱷᱩᱣᱟᱹ ᱛᱟᱞᱟᱛᱮ ᱠᱟᱨᱵᱚᱱ ᱰᱟᱭ ᱚᱠᱥᱟᱭᱤᱰ, ᱥᱟᱞᱯᱷᱟᱨ ᱰᱟᱭ ᱚᱠᱥᱟᱭᱤᱰ, ᱠᱟᱨᱵᱚᱱ ᱢᱚᱱᱚᱠᱥᱟᱭᱤᱰ, ᱱᱟᱭᱴᱨᱳᱡᱮᱱ ᱨᱮᱱᱟᱜ ᱟᱭᱢᱟ ᱚᱠᱥᱟᱭᱤᱰ, ᱵᱤᱥ ᱟᱱᱟᱜ ᱜᱮᱥ ᱵᱟᱹᱲᱛᱤᱜ ᱠᱟᱱᱟ, ᱡᱟᱦᱟᱸᱛᱮ ᱥᱟᱪᱟᱨᱦᱮ ᱵᱟᱹᱲᱤᱡᱚᱜ ᱠᱟᱱᱟ᱾ ᱠᱚᱞᱠᱟᱨᱠᱷᱟᱱᱟ ᱨᱮᱱᱟᱜ ᱱᱚᱝᱨᱟ, ᱠᱷᱟᱫᱟᱱ ᱨᱮᱱᱟᱜ ᱢᱮᱲᱦᱮᱫ ᱟᱨ ᱫᱷᱤᱨᱤ ᱨᱟᱹᱯᱩᱫ ᱠᱚᱞ ᱨᱮᱱᱟᱜ ᱜᱩᱸᱰᱟᱹ ᱠᱚ ᱦᱚᱭ ᱛᱮ ᱢᱮᱥᱟ ᱠᱟᱛᱮ ᱦᱚᱭ ᱵᱟᱹᱲᱤᱡᱚᱜ ᱠᱟᱱᱟ᱾ ᱯᱟᱨᱚᱢᱟᱱᱚᱵᱤᱠ ᱵᱤᱫᱽᱭᱩᱛ ᱠᱮᱱᱫᱨᱚ ᱥᱮ ᱞᱮᱢᱮᱧ ᱫᱟᱲᱮ ᱵᱤᱡᱽᱞᱤ ᱠᱮᱱᱫᱨᱚ, ᱞᱮᱢᱮᱧ ᱫᱟᱲᱮ ᱡᱳᱞ ᱟᱨ ᱞᱮᱢᱮᱧ ᱫᱟᱲᱮ ᱨᱮᱱᱟᱜ ᱚᱴᱮᱡ ᱵᱳᱢᱟ ᱛᱮ ᱛᱮᱡᱚᱥᱠᱨᱤᱭᱚ ᱵᱤᱥ ᱦᱚᱭ ᱛᱮ ᱢᱮᱥᱟ ᱠᱟᱛᱮ ᱦᱚᱭ ᱵᱟᱹᱲᱤᱡᱚᱜ ᱠᱟᱱᱟ᱾ ᱵᱤᱡᱽᱞᱤ ᱠᱮᱱᱫᱨᱚ ᱠᱷᱚᱱ ᱥᱟᱞᱯᱷᱟᱨ ᱰᱟᱭ ᱚᱠᱥᱟᱭᱤᱰ, ᱠᱟᱨᱵᱚᱱ ᱢᱚᱱᱚᱠᱥᱟᱭᱤᱰ ᱜᱮᱥ ᱛᱚᱨᱚᱡ ᱦᱚᱭ ᱛᱮ ᱢᱮᱥᱟ ᱠᱟᱛᱮ ᱦᱚᱭ ᱵᱟᱹᱲᱤᱡᱚᱜ ᱠᱟᱱᱟ᱾ ᱱᱚᱣᱟ ᱵᱟᱹᱲᱤᱡ ᱦᱚᱭ ᱛᱮ ᱡᱤᱵᱽ ᱡᱤᱭᱟᱹᱞᱤ ᱟᱨ ᱫᱟᱨᱮ ᱱᱟᱹᱲᱤ ᱪᱮᱛᱟᱱ ᱟᱹᱰᱤ ᱵᱟᱹᱲᱤᱡ ᱚᱨᱥᱚᱝ ᱧᱮᱞᱚᱜ ᱠᱟᱱᱟ᱾ ᱱᱚᱝᱠᱟᱱ ᱵᱟᱹᱲᱤᱡ ᱦᱚᱭ ᱛᱮ ᱢᱟᱹᱱᱢᱤᱭᱟᱜ ᱟᱭᱢᱟ ᱞᱮᱠᱟᱱ ᱟᱡᱟᱨ ᱦᱩᱭᱩᱜ ᱠᱟᱱᱟ, ᱡᱮᱞᱮᱠᱟ ᱦᱨᱤᱫ ᱨᱳᱜᱽ, ᱠᱚᱲᱟᱢ ᱨᱮᱱᱟᱜ ᱟᱡᱟᱨ ᱟᱨ ᱠᱮᱱᱥᱟᱨ ᱦᱚᱸ ᱦᱩᱭ ᱫᱟᱲᱮᱭᱟᱜᱼᱟ᱾ ᱵᱚᱦᱚᱜ ᱵᱟᱹᱲᱤᱡ ᱦᱩᱭ ᱫᱟᱲᱮᱭᱟᱜᱼᱟ, ᱦᱚᱲᱢᱚ ᱦᱟᱨᱛᱟ ᱥᱟᱶ ᱢᱮᱫ ᱨᱮᱱᱟᱜ ᱠᱷᱚᱛᱤ ᱦᱩᱭ ᱫᱟᱲᱮᱭᱟᱜᱼᱟ᱾ ᱱᱤᱭᱟᱹ ᱪᱷᱟᱲᱟ ᱫᱟᱨᱮ ᱱᱟᱹᱲᱤ ᱨᱮᱱᱟᱜ ᱦᱟᱹᱨᱭᱟᱹᱲ ᱥᱟᱠᱟᱢ ᱨᱚᱝ ᱵᱚᱫᱚᱞ ᱫᱟᱲᱮᱭᱟᱜᱼᱟ᱾ ᱥᱟᱞᱳᱠ ᱥᱚᱝᱥᱞᱮᱥ ᱥᱮ ᱫᱟᱨᱮ ᱨᱮᱱᱟᱜ ᱡᱚᱢ ᱛᱮᱭᱟᱨ ᱵᱚᱱᱫᱚ ᱫᱟᱲᱮᱭᱟᱜᱼᱟ᱾ ᱥᱟᱠᱟᱢ ᱨᱚᱦᱚᱲ ᱠᱟᱛᱮ ᱫᱟᱨᱮ ᱜᱚᱡ ᱫᱟᱲᱮᱭᱟᱜᱼᱟ᱾ ᱫᱚᱥᱟᱨᱟᱜ ᱫᱚ ᱦᱩᱭᱩᱜ ᱠᱟᱱᱟ ᱫᱟᱜ ᱵᱟᱹᱲᱤᱡ᱾ ᱱᱚᱣᱟ ᱨᱤᱞᱟᱹᱢᱟᱞᱟ ᱫᱟᱜ ᱨᱮ ᱟᱭᱢᱟ ᱞᱮᱠᱟᱱ ᱵᱟᱹᱲᱤᱡ ᱡᱤᱱᱤᱥ, ᱵᱤᱥ ᱟᱨ ᱡᱤᱵᱟᱱᱩ ᱛᱮᱡᱚ ᱠᱚ ᱢᱮᱥᱟ ᱠᱟᱛᱮ ᱫᱟᱜ ᱨᱮᱱᱟᱜ ᱡᱟᱦᱟᱸ ᱚᱵᱚᱥᱛᱟ ᱛᱤᱸᱜᱩᱱ ᱠᱟᱱᱟ, ᱡᱟᱦᱟᱸ ᱫᱚ ᱵᱟᱝ ᱵᱮᱣᱦᱟᱨ ᱜᱟᱱᱚᱜ ᱠᱟᱱᱟ, ᱚᱱᱟ ᱜᱮᱠᱚ ᱢᱮᱛᱟᱜ ᱠᱟᱱᱟ ᱫᱟᱜ ᱵᱟᱹᱲᱤᱡ᱾ ᱨᱤᱞᱟᱹᱢᱟᱞᱟ ᱫᱟᱜ ᱪᱤᱠᱟᱹᱛᱮ ᱵᱟᱹᱲᱤᱡᱚᱜ ᱠᱟᱱᱟ, ᱚᱱᱟ ᱨᱮᱱᱟᱜ ᱦᱚᱨᱟ ᱫᱚ ᱱᱚᱝᱠᱟ ᱞᱮᱠᱟ᱾ ᱱᱚᱣᱟ ᱥᱚᱥᱱᱚᱜ ᱡᱩᱜᱽ ᱨᱮᱱᱟᱜ ᱩᱛᱱᱟᱹᱣ ᱜᱮ ᱫᱟᱜ ᱵᱟᱹᱲᱤᱡ ᱨᱮᱱᱟᱜ ᱟᱨ ᱢᱤᱫᱴᱟᱝ ᱠᱟᱨᱚᱱ᱾ ᱪᱮᱫᱟᱜ ᱥᱮ ᱠᱚᱞ ᱠᱟᱨᱠᱷᱟᱱᱟ ᱠᱷᱚᱱᱟᱜ ᱩᱰᱩᱠᱚᱜ ᱠᱟᱱ ᱟᱭᱢᱟ ᱞᱮᱠᱟᱱ ᱵᱤᱥ ᱫᱟᱜ, ᱡᱮᱞᱮᱠᱟ ᱯᱷᱮᱞᱚᱱ, ᱮᱢᱳᱱᱤᱭᱟ, ᱯᱷᱞᱳᱨᱤᱱ, ᱮᱞᱠᱟᱭᱤᱱ, ᱥᱟᱭᱟᱱᱟᱭᱤᱰ, ᱟᱨᱥᱮᱱᱤᱠ, ᱯᱟᱨᱚᱫ, ᱛᱟᱢᱟ, ᱥᱤᱥᱟᱹ ᱮᱢᱟᱱ ᱱᱟᱹᱭ ᱱᱟᱞᱟ, ᱯᱩᱠᱷᱨᱤ ᱟᱨ ᱥᱟᱹᱢᱩᱫ ᱨᱮᱭᱟᱜ ᱫᱟᱜ ᱥᱟᱶ ᱢᱮᱥᱟ ᱠᱟᱛᱮ ᱫᱟᱜ ᱵᱟᱹᱲᱤᱡᱚᱜ ᱠᱟᱱᱟ᱾ ᱢᱮᱲᱦᱮᱫ ᱟᱨ ᱞᱮᱢᱮᱧ ᱫᱟᱲᱮ ᱛᱮᱭᱟᱨ ᱠᱟᱨᱠᱷᱟᱱᱟ ᱨᱮᱱᱟᱜ ᱞᱚᱞᱚ ᱫᱟᱜ ᱱᱟᱹᱭ ᱜᱟᱰᱟ ᱠᱚᱨᱮ ᱢᱮᱥᱟᱜ ᱠᱟᱱᱟ᱾ ᱥᱚᱦᱚᱨ ᱵᱟᱡᱟᱨ ᱨᱮᱱᱟᱜ ᱱᱚᱝᱨᱟ ᱫᱟᱜ, ᱵᱟᱡᱟᱨ ᱨᱮᱱᱟᱜ ᱱᱚᱝᱨᱟ ᱟᱵᱚᱨᱡᱚᱱᱟ ᱱᱟᱹᱭ ᱫᱟᱜ ᱟᱨ ᱥᱟᱹᱢᱩᱫ ᱨᱮ ᱫᱩᱞ ᱢᱮᱥᱟᱜ ᱠᱟᱱᱟ᱾ ᱪᱟᱥ ᱠᱟᱹᱢᱤ ᱨᱮ ᱵᱮᱣᱦᱟᱨᱚᱜ ᱠᱟᱱᱟ ᱨᱟᱥᱟᱭᱚᱱᱤᱠ ᱥᱟᱨ ᱟᱨ ᱟᱵᱟᱫ ᱠᱚᱨᱮ ᱛᱮᱡᱚ ᱜᱚᱡ ᱵᱤᱥ ᱵᱚᱱ ᱵᱮᱣᱦᱟᱨ ᱮᱫᱟ᱾ ᱱᱚᱣᱟ ᱫᱟᱜ ᱨᱮᱱᱟᱜ ᱯᱩᱠᱷᱨᱤ ᱨᱮ ᱥᱮ ᱱᱟᱹᱭ ᱨᱮ ᱢᱮᱥᱟ ᱞᱮᱱᱠᱷᱟᱱ ᱟᱨ ᱦᱟᱹᱠᱩ ᱪᱟᱥ ᱠᱚᱨᱮ ᱡᱟᱦᱟᱸ ᱨᱟᱥᱟᱭᱚᱱᱤᱠ ᱵᱮᱣᱦᱟᱨᱚᱜ ᱠᱟᱱᱟ, ᱚᱱᱟ ᱛᱮᱦᱚᱸ ᱫᱟᱜ ᱵᱟᱹᱲᱤᱡᱚᱜ ᱠᱟᱱᱟ᱾ ᱱᱟᱹᱭ, ᱜᱟᱰᱟ, ᱵᱟᱸᱫᱷ, ᱯᱩᱠᱷᱨᱤ ᱫᱟᱜ ᱨᱮ ᱜᱟᱹᱭ ᱠᱟᱰᱟ ᱟᱹᱨᱩᱵ, ᱜᱮᱰᱮ ᱪᱟᱥ, ᱦᱟᱥᱯᱟᱛᱟᱞ ᱟᱨ ᱨᱩᱜᱤᱭᱟᱜ ᱱᱚᱝᱨᱟ ᱡᱤᱱᱤᱥ ᱟᱹᱨᱩᱵ, ᱥᱟᱵᱟᱱ ᱟᱛᱮᱫ ᱜᱮᱸᱫᱟᱜ ᱥᱚᱵᱚᱫ ᱛᱮᱦᱚᱸ ᱫᱟᱜ ᱵᱟᱹᱲᱤᱡᱚᱜ ᱠᱟᱱᱟ᱾ ᱟᱨᱦᱚᱸ ᱧᱮᱞᱚᱜ ᱠᱟᱱᱟ, ᱜᱚᱡ ᱡᱤᱵᱽ ᱡᱤᱭᱟᱹᱞᱤ ᱱᱟᱹᱭ ᱫᱟᱜ ᱨᱮ ᱜᱤᱰᱤ, ᱮᱢᱚᱱ ᱪᱮᱫ ᱜᱚᱡ ᱦᱚᱲ ᱠᱚ ᱱᱟᱹᱭ ᱨᱮ ᱵᱷᱟᱥᱟᱣ ᱠᱟᱛᱮᱫ ᱫᱟᱜ ᱵᱚᱱ ᱵᱟᱹᱲᱤᱡ ᱮᱫᱟ᱾ ᱥᱟᱹᱢᱩᱫ ᱛᱟᱞᱟᱛᱮ ᱡᱟᱦᱟᱸ ᱡᱟᱦᱟᱡᱽ ᱛᱮ ᱥᱩᱱᱩᱢ ᱠᱚ ᱥᱟᱜᱟᱲ ᱮᱫᱟ, ᱚᱱᱟ ᱡᱟᱦᱟᱡᱽ ᱨᱮᱱᱟᱜ ᱥᱩᱱᱩᱢ ᱫᱟᱜ ᱨᱮ ᱢᱮᱥᱟ ᱠᱟᱛᱮᱫ ᱫᱟᱜ ᱵᱟᱹᱲᱤᱡᱚᱜ ᱠᱟᱱᱟ᱾ ᱚᱛ ᱞᱟᱛᱟᱨ ᱠᱷᱚᱱᱟᱜ ᱟᱹᱰᱤ ᱵᱟᱹᱲᱛᱤ ᱫᱟᱜ ᱨᱟᱠᱟᱵ ᱠᱷᱟᱹᱛᱤᱨ ᱚᱛ ᱞᱟᱛᱟᱨ ᱠᱚᱨᱮ ᱡᱟᱦᱟᱸ ᱯᱷᱟᱸᱠᱟ ᱡᱟᱭᱜᱟ ᱛᱮᱭᱟᱨᱚᱜ ᱠᱟᱱᱟ, ᱚᱱᱟ ᱠᱚᱨᱮ ᱟᱨᱥᱮᱱᱤᱠ ᱟᱨ ᱯᱷᱞᱳᱨᱟᱭᱤᱰ ᱡᱳᱣᱜᱚ ᱦᱚᱭ ᱥᱟᱶ ᱢᱮᱥᱟ ᱠᱟᱛᱮᱫ ᱵᱤᱥᱟᱠᱛᱚ ᱡᱳᱣᱜᱚ ᱛᱮᱭᱟᱨᱚᱜ ᱠᱟᱱᱟ, ᱡᱟᱦᱟᱸ ᱫᱚ ᱟᱨᱥᱮᱱᱤᱠ ᱠᱚ ᱢᱮᱛᱟᱜ ᱠᱟᱱᱟ᱾ ᱱᱚᱣᱟ ᱟᱨᱥᱮᱱᱤᱠ ᱡᱩᱫᱤ ᱟᱵᱚᱣᱟᱜ ᱦᱚᱲᱢᱚ ᱛᱮ ᱫᱟᱜ ᱥᱟᱶ ᱵᱚᱞᱚᱱᱟ, ᱛᱟᱦᱚᱞᱮ ᱟᱵᱚᱣᱟᱜ ᱦᱟᱨᱛᱟ, ᱥᱱᱟᱭᱩᱛᱚᱱᱛᱨᱚ, ᱢᱟᱭᱟᱢ ᱥᱤᱨᱟᱹ ᱵᱟᱹᱲᱤᱡᱚᱜᱼᱟ, ᱡᱟᱸᱜᱟ ᱞᱟᱛᱟᱨ ᱥᱮᱭᱟ ᱫᱟᱲᱮᱭᱟᱜᱼᱟ᱾ ᱱᱚᱣᱟ ᱫᱚ ᱵᱞᱮᱠ ᱯᱷᱩᱴ ᱨᱳᱜᱽ ᱠᱚ ᱢᱮᱛᱟᱜ ᱠᱟᱱᱟ᱾ ᱱᱤᱭᱟᱹ ᱪᱷᱟᱲᱟ ᱥᱟᱸᱦᱮᱫ ᱱᱟᱹᱰᱨᱤ, ᱤᱱ ᱵᱚᱨᱚ ᱥᱮᱭᱟ ᱟᱨ ᱦᱟᱨᱛᱟ ᱟᱨ ᱢᱩᱛᱨᱚ ᱛᱷᱚᱞᱤ ᱨᱮ ᱠᱮᱱᱥᱟᱨ ᱦᱩᱭ ᱫᱟᱲᱮᱭᱟᱜᱼᱟ᱾ ᱯᱷᱞᱳᱨᱟᱭᱤᱰ ᱫᱟᱜ ᱥᱟᱶ ᱢᱮᱥᱟ ᱠᱟᱛᱮᱫ ᱯᱷᱞᱳᱨᱟᱭᱤᱰ ᱦᱚᱲᱢᱚ ᱛᱮ ᱢᱮᱥᱟ ᱠᱟᱛᱮᱫ ᱦᱚᱲᱢᱚ ᱨᱮᱭᱟᱜ ᱠᱷᱚᱛᱤ ᱮᱫᱟᱭ᱾ ᱱᱚᱣᱟᱛᱮ ᱯᱷᱞᱳᱨᱳᱥᱤᱥ ᱨᱳᱜᱽ ᱦᱩᱭ ᱫᱟᱲᱮᱭᱟᱜᱼᱟ, ᱡᱟᱦᱟᱸ ᱫᱚ ᱰᱟᱴᱟ ᱡᱟᱝ ᱨᱮ ᱟᱱᱟᱴ ᱛᱮᱭᱟᱨᱚᱜ ᱠᱟᱱᱟ᱾ ᱡᱟᱝ ᱟᱨ ᱰᱟᱴᱟ ᱨᱮ ᱠᱮᱞᱥᱤᱭᱟᱢ ᱥᱟᱶ ᱯᱷᱞᱳᱨᱤᱱ ᱠᱨᱤᱭᱟ ᱛᱮ ᱥᱮ ᱠᱟᱹᱢᱤ ᱛᱮ ᱡᱟᱝ ᱟᱨ ᱰᱟᱴᱟ ᱞᱮᱵᱲᱮᱡᱚᱜ ᱠᱟᱱᱟ᱾ ᱛᱮᱥᱟᱨ ᱫᱚ ᱦᱩᱭᱩᱜ ᱠᱟᱱᱟ ᱚᱛ ᱦᱟᱥᱟ ᱵᱟᱹᱲᱤᱡ᱾ ᱚᱛ ᱦᱟᱥᱟ ᱚᱠᱟ ᱞᱮᱠᱟᱛᱮ ᱵᱟᱹᱲᱤᱡᱚᱜ ᱠᱟᱱᱟ, ᱚᱱᱟ ᱫᱚ ᱱᱚᱝᱠᱟ ᱞᱮᱠᱟ᱾ ᱱᱟᱦᱟᱜ ᱪᱟᱥ ᱠᱟᱹᱢᱤ ᱨᱮ ᱡᱟᱹᱥᱛᱤ ᱫᱟᱜ ᱥᱟᱶ ᱢᱮᱥᱟ ᱠᱟᱛᱮᱫ ᱯᱷᱞᱳᱨᱟᱭᱤᱰ ᱦᱚᱲᱢᱚ ᱛᱮ ᱢᱮᱥᱟ ᱠᱟᱛᱮᱫ ᱦᱚᱲᱢᱚ ᱨᱮᱭᱟᱜ ᱠᱷᱚᱛᱤ ᱮᱫᱟᱭ᱾ ᱱᱚᱣᱟᱛᱮ ᱯᱷᱞᱳᱨᱳᱥᱤᱥ ᱨᱳᱜᱽ ᱦᱩᱭ ᱫᱟᱲᱮᱭᱟᱜᱼᱟ, ᱡᱟᱦᱟᱸ ᱫᱚ ᱰᱟᱴᱟ ᱡᱟᱝ ᱨᱮ ᱟᱱᱟᱴ ᱛᱮᱭᱟᱨᱚᱜ ᱠᱟᱱᱟ᱾ ᱡᱟᱝ ᱟᱨ ᱰᱟᱴᱟ ᱨᱮ ᱠᱮᱞᱥᱤᱭᱟᱢ ᱥᱟᱶ ᱯᱷᱞᱳᱨᱤᱱ ᱠᱨᱤᱭᱟ ᱛᱮ ᱥᱮ ᱠᱟᱹᱢᱤ ᱛᱮ ᱡᱟᱝ ᱟᱨ ᱰᱟᱴᱟ ᱞᱮᱵᱲᱮᱡᱚᱜ ᱠᱟᱱᱟ᱾ ᱛᱮᱥᱟᱨ ᱫᱚ ᱦᱩᱭᱩᱜ ᱠᱟᱱᱟ ᱚᱛ ᱦᱟᱥᱟ ᱵᱟᱹᱲᱤᱡ᱾ ᱚᱛ ᱦᱟᱥᱟ ᱚᱠᱟ ᱞᱮᱠᱟᱛᱮ ᱵᱟᱹᱲᱤᱡᱚᱜ ᱠᱟᱱᱟ, ᱚᱱᱟ ᱫᱚ ᱱᱚᱝᱠᱟ ᱞᱮᱠᱟ᱾ ᱱᱟᱦᱟᱜ ᱪᱟᱥ ᱠᱟᱹᱢᱤ ᱨᱮ ᱡᱟᱹᱥᱛᱤ ᱫᱟᱜ ᱥᱟᱶ ᱢᱮᱥᱟ ᱠᱟᱛᱮᱫ ᱯᱷᱞᱳᱨᱟᱭᱤᱰ ᱦᱚᱲᱢᱚ ᱛᱮ ᱢᱮᱥᱟ ᱠᱟᱛᱮᱫ ᱦᱚᱲᱢᱚ ᱨᱮᱭᱟᱜ ᱠᱷᱚᱛᱤ ᱮᱫᱟᱭ᱾ ᱱᱚᱣᱟᱛᱮ ᱯᱷᱞᱳᱨᱳᱥᱤᱥ ᱨᱳᱜᱽ ᱦᱩᱭ ᱫᱟᱲᱮᱭᱟᱜᱼᱟ, ᱡᱟᱦᱟᱸ ᱫᱚ ᱰᱟᱴᱟ ᱡᱟᱝ ᱨᱮ ᱟᱱᱟᱴ ᱛᱮᱭᱟᱨᱚᱜ ᱠᱟᱱᱟ᱾ ᱡᱟᱝ ᱟᱨ ᱰᱟᱴᱟ ᱨᱮ ᱠᱮᱞᱥᱤᱭᱟᱢ ᱥᱟᱶ ᱯᱷᱞᱳᱨᱤᱱ ᱠᱨᱤᱭᱟ ᱛᱮ ᱥᱮ ᱠᱟᱹᱢᱤ ᱛᱮ ᱡᱟᱝ ᱟᱨ ᱰᱟᱴᱟ ᱞᱮᱵᱲᱮᱡᱚᱜ ᱠᱟᱱᱟ᱾ ᱛᱮᱥᱟᱨ ᱫᱚ ᱦᱩᱭᱩᱜ ᱠᱟᱱᱟ ᱚᱛ ᱦᱟᱥᱟ ᱵᱟᱹᱲᱤᱡ᱾ ᱚᱛ ᱦᱟᱥᱟ ᱚᱠᱟ ᱞᱮᱠᱟᱛᱮ ᱵᱟᱹᱲᱤᱡᱚᱜ ᱠᱟᱱᱟ, ᱚᱱᱟ ᱫᱚ ᱱᱚᱝᱠᱟ ᱞᱮᱠᱟ᱾ ᱱᱟᱦᱟᱜ ᱪᱟᱥ ᱠᱟᱹᱢᱤ ᱨᱮ ᱡᱟᱹᱥᱛᱤ ᱛᱟᱞᱟᱛᱮ ᱵᱟᱹᱲᱤᱡ᱾ ᱢᱮᱱᱠᱷᱟᱱ ᱥᱟᱰᱮ ᱛᱟᱞᱟᱛᱮ ᱚᱠᱟ ᱞᱮᱠᱟᱛᱮ ᱥᱟᱪᱟᱨᱦᱮ ᱵᱟᱹᱲᱤᱡᱚᱜ ᱠᱟᱱᱟ? ᱱᱟᱦᱟᱜ ᱡᱤᱭᱚᱱ ᱨᱮ ᱡᱷᱚᱛᱚ ᱠᱷᱚᱱᱟᱜ ᱢᱟᱲᱟᱝ ᱟᱱᱟᱴ ᱫᱚ ᱥᱟᱰᱮ ᱟᱱᱟᱴ᱾ ᱡᱮᱞᱮᱠᱟ ᱜᱟᱹᱰᱤ ᱠᱚᱨᱮᱱᱟᱜ ᱦᱚᱨᱱ, ᱠᱚᱞᱠᱟᱨᱠᱷᱟᱱᱟ ᱨᱮᱱᱟᱜ ᱥᱟᱰᱮ, ᱵᱳᱢᱟ ᱯᱚᱴᱠᱟ ᱨᱮᱱᱟᱜ ᱥᱟᱰᱮ, ᱟᱨ ᱱᱟᱦᱟᱜ ᱫᱚ ᱟᱛᱳ ᱚᱲᱟᱜ ᱠᱚᱨᱮ ᱰᱤᱡᱮ ᱢᱟᱭᱤᱠ ᱨᱮᱱᱟᱜ ᱟᱹᱰᱤ ᱡᱳᱨ ᱥᱟᱰᱮ ᱟᱸᱡᱚᱢᱚᱜ ᱠᱟᱱᱟ᱾ ᱱᱚᱣᱟ ᱠᱚ ᱥᱟᱰᱮ ᱛᱮᱦᱚᱸ ᱦᱚᱲᱢᱚ ᱵᱟᱹᱲᱤᱡᱚᱜ ᱠᱟᱱᱟ᱾ ᱮᱢᱚᱱ ᱪᱮᱫ ᱱᱚᱣᱟ ᱠᱚ ᱥᱟᱰᱮ ᱵᱟᱝ ᱥᱟᱦᱟᱣ ᱛᱮ ᱦᱟᱲᱟᱢ ᱵᱩᱰᱷᱤ ᱟᱨ ᱜᱤᱫᱽᱨᱟᱹ ᱠᱚᱣᱟᱜ ᱡᱤᱣᱤ ᱦᱚᱸ ᱱᱟᱥᱟᱜ ᱠᱟᱱᱟ᱾ ᱱᱚᱣᱟ ᱠᱚᱢᱟ ᱥᱟᱪᱟᱨᱦᱮ ᱵᱟᱹᱲᱤᱡ ᱨᱮᱱᱟᱜ ᱠᱟᱛᱷᱟ ᱵᱚᱱ ᱟᱸᱡᱚᱢ ᱠᱮᱫ, ᱢᱮᱱᱠᱷᱟᱱ ᱱᱚᱣᱟ ᱨᱤᱞᱟᱹᱢᱟᱞᱟ ᱥᱟᱪᱟᱨᱦᱮ ᱵᱟᱹᱲᱤᱡ ᱠᱷᱚᱱ ᱪᱤᱠᱟᱹ ᱛᱮᱵᱚᱱ ᱨᱩᱠᱷᱤᱭᱟᱹᱭᱟ? ᱫᱮᱞᱟ ᱱᱤᱛᱚᱜ ᱚᱱᱟ ᱨᱮᱱᱟᱜ ᱯᱟᱱᱛᱷᱟ ᱜᱮᱵᱚᱱ ᱟᱸᱡᱚᱢ ᱞᱮᱜᱮ᱾ ᱫᱤᱱ ᱫᱤᱱ ᱛᱮ ᱫᱷᱟᱹᱨᱛᱤ ᱨᱮ ᱢᱟᱹᱱᱢᱤ ᱞᱮᱠᱷᱟ ᱵᱟᱹᱲᱛᱤᱜ ᱠᱷᱟᱹᱛᱤᱨ ᱥᱟᱪᱟᱨᱦᱮ ᱨᱮᱱᱟᱜ ᱱᱟᱯᱟᱭ ᱜᱩᱱ ᱛᱮᱦᱮᱧ ᱡᱟᱸᱜᱮᱜ ᱠᱟᱱᱟ᱾ ᱡᱚᱛᱷᱟᱛ ᱥᱤᱠᱷᱱᱟᱹᱛ ᱵᱟᱝᱛᱮ, ᱨᱮᱸᱜᱮᱡ, ᱟᱸᱫᱷᱟ ᱯᱟᱹᱛᱭᱟᱹᱣ, ᱥᱚᱨᱠᱟᱨᱟᱜ ᱜᱟᱹᱯᱷᱞᱟᱹᱛᱤ ᱟᱨ ᱢᱟᱹᱱᱢᱤᱭᱟᱜ ᱪᱮᱛᱷᱟᱣᱱᱟ ᱨᱮᱱᱟᱜ ᱚᱵᱷᱟᱵ ᱛᱮ ᱛᱮᱦᱮᱧ ᱥᱟᱪᱟᱨᱦᱮ ᱨᱮᱱᱟᱜ ᱟᱱᱟᱴ ᱵᱟᱹᱲᱛᱤ ᱪᱟᱞᱟᱜ ᱠᱟᱱᱟ᱾ ᱢᱟᱹᱱᱢᱤ ᱵᱟᱹᱲᱛᱤ ᱟᱨ ᱢᱟᱹᱱᱢᱤᱭᱟᱜ ᱵᱮᱞᱟᱜᱟᱢ ᱞᱟᱞᱚᱪ ᱠᱷᱟᱹᱛᱤᱨ ᱱᱟᱣᱟ ᱥᱚᱦᱚᱨ ᱱᱟᱜᱟᱨ ᱛᱮᱭᱟᱨᱚᱜ ᱠᱟᱱᱟ᱾ ᱛᱟᱪᱷᱟᱲᱟ ᱪᱟᱥᱵᱟᱥ ᱵᱟᱹᱜᱤ ᱠᱟᱛᱮ ᱢᱟᱹᱱᱢᱤ ᱡᱤᱭᱚᱱ ᱠᱷᱟᱸᱰᱟᱣ ᱨᱮᱱᱟᱜ ᱢᱟᱹᱱ ᱟᱨ ᱠᱟᱹᱣᱰᱤ ᱫᱟᱲᱮ ᱵᱟᱹᱲᱛᱤ ᱞᱟᱹᱜᱤᱫ ᱛᱮᱭᱟᱨᱚᱜ ᱠᱟᱱᱟ ᱥᱤᱞᱯᱚ ᱛᱟᱞᱢᱟ᱾ ᱥᱟᱪᱟᱨᱦᱮ ᱨᱮᱱᱟᱜ ᱟᱱᱟᱴ ᱵᱟᱹᱲᱛᱤᱜ ᱠᱟᱱᱛᱮ ᱥᱟᱪᱟᱨᱦᱮ ᱨᱩᱠᱷᱤᱭᱟᱹᱭ ᱨᱮᱱᱟᱜ ᱞᱟᱹᱠᱛᱤ ᱯᱟᱲᱟᱣ ᱟᱠᱟᱱᱟ᱾ ᱥᱟᱪᱟᱨᱦᱮ ᱱᱟᱯᱟᱭ ᱫᱚᱦᱚᱭ ᱨᱮ ᱞᱟᱹᱠᱛᱤᱜ ᱠᱟᱱᱟ ᱥᱟᱱᱟᱢ ᱠᱚᱣᱟᱜ ᱫᱟᱢᱟᱱ ᱩᱭᱦᱟᱹᱨ, ᱥᱟᱶᱛᱮ ᱥᱚᱨᱠᱟᱨᱟᱜ ᱠᱮᱴᱮᱡ ᱟᱹᱱ ᱟᱹᱨᱤ ᱨᱮᱱᱟᱜ ᱵᱮᱣᱦᱟᱨ, ᱥᱟᱶᱛᱮ ᱞᱟᱹᱠᱛᱤᱜ ᱠᱟᱱᱟ ᱢᱟᱹᱱᱢᱤ ᱞᱮᱠᱷᱟ ᱵᱟᱹᱲᱛᱤ ᱴᱮᱠᱟᱣ ᱫᱟᱨᱟᱢ᱾ ᱚᱛ ᱦᱟᱥᱟ ᱵᱮᱣᱦᱟᱨ ᱨᱮ ᱡᱚᱛᱷᱟᱛ ᱩᱭᱦᱟᱹᱨ, ᱫᱷᱚᱱ ᱫᱩᱨᱤᱵᱽ ᱟᱨᱡᱟᱣ, ᱠᱷᱮᱛ ᱦᱟᱥᱟ, ᱜᱚᱰᱟ ᱰᱤᱸᱰᱟᱹ, ᱟᱭᱢᱟ ᱫᱷᱟᱣ ᱪᱟᱥ ᱜᱟᱱᱚᱜ ᱞᱮᱠᱟᱱ ᱚᱛ ᱦᱟᱥᱟ ᱨᱮ ᱥᱤᱞᱯᱚ ᱠᱟᱨᱠᱷᱟᱱᱟ ᱵᱟᱝ ᱵᱮᱱᱟᱣ, ᱵᱟᱝ ᱪᱟᱥᱚᱜ ᱠᱟᱱ ᱚᱛ ᱦᱟᱥᱟ ᱠᱚᱨᱮ ᱫᱟᱨᱮ ᱨᱚᱦᱚᱭ ᱥᱮ ᱵᱤᱨ ᱵᱮᱱᱟᱣ, ᱡᱤᱵᱽ ᱡᱤᱭᱟᱹᱞᱤ ᱵᱟᱧᱪᱟᱣ ᱫᱚᱦᱚ, ᱫᱟᱜ, ᱦᱚᱭ ᱵᱟᱹᱲᱤᱡ ᱴᱮᱠᱟᱣ ᱫᱟᱨᱟᱢ, ᱫᱟᱜ ᱵᱤᱡᱽᱞᱤ, ᱞᱮᱢᱮᱧ ᱫᱟᱲᱮ ᱟᱨ ᱥᱳᱣᱨᱚ ᱥᱚᱠᱛᱤ ᱞᱮᱠᱟᱱ ᱵᱤᱡᱽᱞᱤ ᱛᱟᱞᱢᱟ ᱵᱮᱨᱮᱫ ᱨᱟᱠᱟᱵ, ᱥᱟᱪᱟᱨᱦᱮ ᱨᱮ ᱱᱟᱯᱟᱭ ᱟᱛᱳ ᱫᱤᱥᱚᱢ ᱵᱮᱱᱟᱣ, ᱟᱛᱳ ᱚᱲᱟᱜ ᱨᱮᱱᱟᱜ ᱩᱛᱱᱟᱹᱣ, ᱥᱟᱱᱟᱢ ᱠᱚ ᱞᱟᱹᱜᱤᱫ ᱥᱟᱪᱟᱨᱦᱮ ᱪᱮᱛᱟᱱ ᱥᱤᱠᱷᱱᱟᱹᱛ, ᱪᱮᱛᱟᱣᱱᱟ, ᱥᱟᱪᱟᱨᱦᱮ ᱴᱮᱠᱟᱣ ᱫᱟᱨᱟᱢ ᱨᱮ ᱟᱹᱭᱤᱱ ᱠᱚ ᱥᱚᱝᱥᱳᱫᱷᱚᱱ, ᱱᱟᱣᱟ ᱟᱹᱱ ᱵᱮᱱᱟᱣ, ᱡᱟᱹᱛᱤᱭᱟᱹᱨᱤ ᱴᱮᱠᱟᱣ ᱫᱟᱨᱟᱢ ᱵᱮᱵᱚᱥᱛᱟ ᱨᱮᱱᱟᱜ ᱱᱟᱣᱟ ᱩᱭᱦᱟᱹᱨ ᱡᱚᱯᱲᱟᱣ ᱦᱩᱭᱩᱜᱼᱟ᱾ ᱥᱟᱪᱟᱨᱦᱮ ᱴᱮᱠᱟᱣ ᱫᱟᱨᱟᱢ ᱞᱮᱠᱟᱱ ᱟᱱᱟᱴ ᱠᱚ ᱥᱟᱱᱟᱢ ᱠᱚᱣᱟᱜ ᱢᱮᱫ ᱛᱮ ᱧᱮᱞ ᱦᱩᱭᱩᱜᱼᱟ, ᱵᱷᱟᱵᱽᱱᱟᱜ ᱦᱩᱭᱩᱜᱼᱟ ᱥᱟᱱᱟᱢ ᱠᱚ ᱢᱤᱫ ᱛᱮ᱾ ᱥᱟᱪᱟᱨᱦᱮ ᱨᱮᱱᱟᱜ ᱱᱚᱣᱟ ᱟᱱᱟᱴ ᱡᱚᱠᱷᱚᱱ ᱥᱟᱱᱟᱢ ᱠᱚ ᱟᱛᱮ ᱛᱮᱭᱟᱨᱚᱜ ᱠᱟᱱᱟ, ᱚᱱᱟᱛᱮ ᱥᱟᱱᱟᱢ ᱠᱚᱜᱮ ᱢᱤᱫ ᱛᱮ ᱵᱷᱟᱵᱽᱱᱟᱜ ᱦᱩᱭᱩᱜᱼᱟ᱾ ᱵᱤᱥᱮᱥ ᱠᱟᱭᱛᱮ ᱥᱟᱪᱟᱨᱦᱮ ᱨᱮᱱᱟᱜ ᱫᱟᱢᱟᱱ ᱫᱩᱨᱤᱵᱽ ᱦᱟᱯᱮᱱ ᱫᱤᱱ ᱨᱮ ᱯᱚᱯᱚᱝᱲᱟ ᱞᱟᱹᱜᱤᱫ ᱡᱚᱜᱟᱣ ᱫᱚᱦᱚ ᱦᱩᱭᱩᱜᱼᱟ᱾ ᱚᱱᱟ ᱞᱟᱹᱜᱤᱫ ᱞᱟᱹᱠᱛᱤᱜ ᱠᱟᱱᱟ ᱡᱚᱛᱷᱟᱛ ᱠᱟᱹᱢᱤᱦᱚᱨᱟ ᱟᱨ ᱥᱟᱱᱟᱢ ᱠᱚᱣᱟᱜ ᱪᱮᱛᱷᱟᱣᱱᱟ᱾ ᱡᱚᱛᱚ ᱞᱚᱜᱚᱱ ᱥᱚᱢᱵᱷᱚᱵ ᱥᱟᱪᱟᱨᱦᱮ ᱵᱟᱹᱲᱤᱡ ᱴᱮᱠᱟᱣ ᱫᱟᱨᱟᱢ ᱠᱟᱛᱮ ᱥᱟᱪᱟᱨᱦᱮ ᱱᱟᱯᱟᱭ ᱫᱚᱦᱚᱭ ᱦᱩᱭᱩᱜᱼᱟ᱾ ᱱᱚᱣᱟ ᱵᱟᱠᱷᱨᱟᱛᱮ ᱥᱠᱩᱞ, ᱠᱚᱞᱮᱡᱽ, ᱵᱤᱥᱥᱚᱵᱤᱫᱽᱫᱟᱞᱚᱭ ᱠᱚᱨᱮ ᱥᱟᱪᱟᱨᱦᱮ ᱵᱟᱠᱷᱨᱟᱛᱮ ᱥᱤᱠᱷᱱᱟᱹᱛ ᱮᱛᱚᱦᱚᱵ ᱦᱩᱭᱩᱜᱼᱟ᱾ ᱩᱭᱦᱟᱹᱨ ᱵᱷᱟᱵᱽᱱᱟ ᱛᱟᱞᱟᱛᱮ ᱥᱚᱦᱚᱨ ᱱᱟᱜᱟᱨ ᱛᱟᱞᱢᱟ ᱵᱮᱱᱟᱣ ᱦᱩᱭᱩᱜᱼᱟ᱾ ᱠᱟᱨᱠᱷᱟᱱᱟ ᱠᱚᱨᱮᱱᱟᱜ ᱫᱷᱩᱣᱟᱹ ᱪᱷᱟᱹᱱᱤ ᱦᱩᱭᱩᱜᱼᱟ᱾ ᱞᱚᱞᱚ ᱫᱟᱜ, ᱥᱩᱱᱩᱢ ᱫᱟᱜ, ᱵᱤᱥ ᱥᱮ ᱨᱟᱥᱟᱭᱚᱱᱤᱠ ᱫᱟᱜ ᱪᱷᱟᱠᱟᱣ ᱦᱩᱭᱩᱜᱼᱟ᱾ ᱵᱤᱨ ᱵᱩᱨᱩ ᱩᱡᱟᱹᱲ ᱴᱮᱠᱟᱣ ᱫᱟᱨᱟᱢ ᱦᱩᱭᱩᱜᱼᱟ᱾ ᱱᱟᱣᱟ ᱵᱤᱨ ᱵᱮᱱᱟᱣ ᱦᱩᱭᱩᱜᱼᱟ᱾ ᱪᱟᱥ ᱠᱟᱹᱢᱤ ᱠᱚᱨᱮ ᱨᱟᱥᱟᱭᱚᱱᱤᱠ ᱥᱟᱨ ᱟᱨ ᱛᱤᱡᱩ ᱜᱚᱡ ᱨᱟᱱ ᱵᱮᱣᱦᱟᱨ ᱵᱚᱱᱫᱚᱭ ᱦᱩᱭᱩᱜᱼᱟ᱾ ᱥᱟᱶᱛᱮ ᱡᱳᱭᱵᱚ ᱥᱟᱨ ᱥᱮ ᱜᱩᱨᱤᱡ ᱠᱷᱚᱛ ᱵᱮᱣᱦᱟᱨ, ᱵᱷᱮᱥᱚᱡᱽ ᱥᱮ ᱫᱟᱨᱮ ᱱᱟᱹᱲᱤ ᱠᱷᱚᱱ ᱵᱮᱱᱟᱣ ᱛᱤᱡᱩ ᱜᱚᱡ ᱨᱟᱱ ᱵᱮᱣᱦᱟᱨ ᱦᱩᱭᱩᱜᱼᱟ᱾ ᱤᱞᱮᱠᱴᱨᱤᱠ ᱦᱚᱨᱱ ᱵᱮᱣᱦᱟᱨ ᱵᱚᱱᱫᱚ ᱦᱩᱭᱩᱜᱼᱟ᱾ ᱢᱟᱭᱤᱠ ᱨᱮᱱᱟᱜ ᱥᱟᱰᱮ 65 ᱰᱮᱥᱤᱵᱮᱞ ᱠᱷᱚᱱ ᱵᱟᱹᱲᱛᱤ ᱵᱟᱝ ᱜᱟᱱᱚᱜᱼᱟ᱾ ᱱᱟᱹᱭ ᱥᱟᱶᱛᱮ ᱫᱟᱜ ᱯᱩᱠᱷᱨᱤ ᱟᱨ ᱥᱟᱹᱢᱩᱫ ᱨᱤᱞᱟᱹᱢᱟᱞᱟ ᱱᱟᱯᱟᱭ ᱫᱚᱦᱚ ᱦᱩᱭᱩᱜᱼᱟ᱾ ᱯᱞᱟᱥᱴᱤᱠ ᱞᱮᱠᱟᱱ ᱵᱮᱜᱽ, ᱯᱮᱠᱮᱴ ᱵᱮᱣᱦᱟᱨ ᱮᱠᱟᱞ ᱵᱚᱱᱫᱚ ᱦᱩᱭᱩᱜᱼᱟ᱾ ᱛᱚᱵᱮᱭᱮᱱᱟ ᱥᱟᱪᱟᱨᱦᱮ ᱱᱟᱯᱟᱭ ᱛᱟᱦᱮᱱᱟ᱾ ᱱᱟᱯᱟᱭ ᱥᱟᱪᱟᱨᱦᱮ ᱜᱮ ᱢᱟᱹᱱᱢᱤᱭᱟᱜ ᱡᱤᱭᱚᱱ ᱨᱮᱱᱟᱜ ᱡᱚᱛᱷᱟᱛ ᱩᱛᱱᱟᱹᱣ ᱦᱩᱭᱩᱜᱼᱟ᱾ ᱱᱚᱣᱟ ᱥᱟᱪᱟᱨᱦᱮ ᱡᱩᱫᱤ ᱵᱟᱹᱲᱤᱡᱚᱜᱼᱟ, ᱛᱚᱵᱮ ᱠᱷᱟᱱ ᱢᱟᱹᱱᱢᱤᱭᱟᱜ ᱠᱟᱹᱢᱤ ᱦᱚᱨᱟ ᱠᱚ ᱟᱭᱢᱟ ᱞᱮᱠᱟᱱ ᱫᱟᱭ ᱛᱮ ᱦᱟᱹᱯᱤᱫᱚᱜᱼᱟ᱾ ᱞᱟᱹᱭ ᱜᱟᱱᱚᱜᱼᱟ, ᱥᱟᱪᱟᱨᱦᱮ ᱵᱟᱹᱲᱤᱡ ᱛᱮ ᱮᱠᱮᱱ ᱱᱟᱦᱟᱜ ᱥᱚᱢᱟᱡᱽ ᱫᱚ ᱵᱟᱝ, ᱦᱟᱯᱮᱱ ᱫᱤᱱ ᱨᱮᱦᱚᱸ ᱱᱚᱣᱟ ᱨᱮᱱᱟᱜ ᱵᱟᱹᱲᱤᱡ ᱚᱨᱥᱚᱝ ᱵᱚᱞᱚᱱᱟ᱾ ᱚᱱᱟᱛᱮ ᱥᱟᱪᱟᱨᱦᱮ ᱵᱟᱹᱲᱤᱡ ᱥᱟᱦᱟᱭ ᱞᱟᱹᱜᱤᱫ ᱢᱟᱹᱱᱢᱤ ᱡᱟᱹᱛᱤᱭᱟᱜ ᱢᱤᱫ ᱛᱮ ᱠᱟᱹᱢᱤ ᱞᱟᱹᱠᱛᱤ ᱢᱮᱱᱟᱜᱼᱟ᱾ ᱱᱚᱣᱟ ᱞᱮᱞᱮᱜᱮᱡ ᱫᱷᱟᱹᱨᱛᱤ ᱯᱩᱨᱤ ᱨᱮ ᱢᱟᱹᱱᱢᱤ ᱡᱩᱫᱤ ᱵᱟᱧᱪᱟᱣ ᱛᱟᱦᱮᱱ ᱥᱟᱱᱟ ᱵᱚᱱᱟ, ᱛᱟᱦᱚᱞᱮ ᱱᱚᱣᱟ ᱥᱟᱪᱟᱨᱦᱮ ᱱᱟᱯᱟᱭ ᱫᱚᱦᱚ ᱵᱮᱜᱚᱨ ᱮᱴᱟᱜ ᱩᱯᱟᱹᱭ ᱫᱚ ᱵᱟᱹᱱᱩᱜᱼᱟ᱾ ᱮᱠᱮᱱ ᱢᱚᱪᱟᱛᱮ ᱞᱟᱹᱭ ᱞᱮᱠᱷᱟᱱ ᱫᱚ ᱵᱟᱝ, ᱠᱟᱹᱢᱤ ᱠᱟᱛᱮᱫ ᱩᱫᱩᱜ ᱨᱮᱱᱟᱜ ᱠᱤᱨᱭᱟᱹ ᱦᱟᱛᱟᱣ ᱦᱩᱭᱩᱜᱼᱟ᱾ ᱥᱟᱪᱟᱨᱦᱮ ᱨᱩᱠᱷᱤᱭᱟᱹ ᱫᱚᱦᱚ ᱟᱨ ᱥᱟᱶᱛᱟ ᱦᱩᱱᱩᱫᱤᱥ, ᱱᱚᱣᱟ ᱥᱟᱛᱟᱢ ᱵᱟᱵᱚᱛ ᱛᱷᱩᱛᱤ ᱯᱮ ᱟᱸᱡᱚᱢ ᱠᱮᱫ ᱛᱟᱵᱚᱱᱟ᱾ ᱛᱷᱩᱛᱤ ᱠᱮᱫᱟᱭ ᱫᱤᱱᱚᱵᱚᱱᱫᱷᱩ ᱥᱚᱨᱮᱱ᱾ ᱱᱤᱛᱚᱜ ᱜᱟᱯᱟᱱᱟᱜ ᱟᱠᱷᱲᱟ ᱠᱟᱹᱢᱤ ᱦᱚᱨᱟ᱾ ᱜᱟᱯᱟ ᱥᱟᱱᱛᱟᱲᱤ ᱟᱠᱷᱲᱟ ᱨᱮ ᱟᱸᱡᱚᱢᱚᱜᱼᱟ ᱦᱮᱢᱪᱚᱸᱫᱽᱨᱚ ᱢᱟᱱᱰᱤ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱥᱮᱨᱮᱧ ᱟᱨ ᱟᱸᱡᱚᱢᱚᱜᱼᱟ ᱟᱸᱡᱚᱢᱤᱭᱟᱹ ᱟᱠᱷᱲᱟ᱾ ᱥᱟᱯᱲᱟᱣ ᱨᱮᱫᱚ ᱠᱤᱱ ᱛᱟᱦᱮᱱᱟ ᱥᱤᱛᱟᱨᱟᱢ ᱵᱟᱥᱠᱮ ᱟᱨ ᱟᱞᱞᱟᱫᱤ ᱢᱩᱨᱢᱩ᱾ ᱛᱮᱦᱮᱧ ᱛᱮᱦᱮᱧᱟᱜ ᱥᱟᱱᱛᱟᱲᱤ ᱟᱠᱷᱲᱟ ᱨᱮᱭᱟᱜ ᱢᱩᱪᱟᱹᱫ ᱨᱮᱫᱚ ᱟᱸᱡᱚᱢ ᱛᱟᱵᱚᱱ ᱯᱮ ᱠᱟᱯᱩᱢᱩᱱᱤ ᱦᱮᱢᱵᱨᱚᱢ ᱟᱨ ᱥᱟᱶᱛᱮᱱ ᱠᱚᱣᱟᱜ ᱫᱚᱝ ᱥᱮᱨᱮᱧ᱾ ᱥᱮᱨᱮᱧ ᱨᱮᱫᱚ ᱠᱟᱯᱩᱢᱩᱱᱤ ᱦᱮᱢᱵᱨᱚᱢ ᱟᱨ ᱞᱚᱠᱠᱷᱤᱢᱩᱱᱤ ᱦᱮᱢᱵᱨᱚᱢ᱾ ᱪᱚᱱᱫᱚᱱ ᱵᱩᱨᱩ ᱨᱮᱢᱟ ᱪᱚᱱᱫᱚᱱ ᱪᱟᱢᱯᱟ ᱵᱟᱱᱮ ᱜᱚ, ᱨᱚᱦᱚᱲ ᱜᱟᱹᱰᱭᱟᱹ ᱨᱮᱜᱮᱧ ᱨᱚᱦᱚᱭ ᱞᱮᱫᱟ᱾ ᱤᱱᱮ ᱜᱚ, ᱨᱚᱦᱚᱲ ᱜᱟᱹᱰᱭᱟᱹ ᱨᱮᱜᱮᱧ ᱨᱚᱦᱚᱭ ᱞᱮᱫᱟ᱾ ᱠᱟᱯᱩᱢᱩᱱᱤ ᱦᱮᱢᱵᱨᱚᱢ ᱟᱨ ᱥᱟᱶᱛᱮᱱ ᱠᱚᱣᱟᱜ ᱫᱚᱝ ᱥᱮᱨᱮᱧ ᱯᱮ ᱟᱸᱡᱚᱢ ᱠᱮᱫ ᱛᱟᱵᱚᱱᱟ᱾ ᱥᱮᱨᱮᱧ ᱨᱮᱫᱚ ᱠᱤᱱ ᱛᱟᱦᱮᱸ ᱞᱮᱱᱟ ᱠᱟᱯᱩᱢᱩᱱᱤ ᱦᱮᱢᱵᱨᱚᱢ ᱟᱨ ᱞᱚᱠᱠᱷᱤᱢᱩᱱᱤ ᱦᱮᱢᱵᱨᱚᱢ᱾ ᱱᱚᱣᱟ ᱫᱚᱝ ᱥᱮᱨᱮᱧ ᱥᱟᱶ ᱛᱮᱜᱮ ᱛᱮᱦᱮᱧᱟᱜ ᱥᱟᱱᱛᱟᱲᱤ ᱟᱠᱷᱲᱟ ᱫᱚ ᱱᱚᱰᱮ ᱜᱮ ᱢᱩᱪᱟᱹᱫ ᱮᱱᱟ᱾